अगर हम इसे पकड़ लेते हैं सर, तो मर्डर के मोटिव का भी पता चल जाएगा। इतना नेगेटिव क्यों सोचते हो? सर, दरअसल बात यह है कि ये आदमी तीन बार कमिश्नर से मिलने आया था, विजिटर रिकॉर्ड में इसका नाम नहीं है। मतलब किसी ने जानबूझकर ऐसा किया। ᱢᱟ ᱯᱩ, ᱡᱚᱦᱟᱨ ᱜᱮ᱾ जहाँ तक मुझे लगता है, ये कमिश्नर की मौत के वक्त जरूर आया होगा। ᱡᱚᱦᱟᱨ ᱜᱮ ᱢᱟ ᱯᱩ, ᱪᱮᱫ ᱞᱮᱠᱟ ᱢᱮᱱᱟᱜ ᱢᱮᱭᱟ? Footages निकालो, come on, quick. ᱤᱧ ᱫᱚ ᱱᱟᱯᱟᱭ ᱨᱮᱜᱮ ᱢᱤᱱᱟᱹᱧᱟ᱾ ᱰᱮᱱᱤ ᱦᱤᱨᱳ, ᱡᱚᱦᱟᱨ ᱜᱮ᱾ ज़ूम करो। सर, उसके बाद गवर्नमेंट एलिमेंट्री स्कूल के हेडमास्टर खड़े हैं सर। ᱟᱯᱮ ᱥᱮᱱ ᱫᱚ ᱦᱚᱭ ᱫᱟᱜᱮᱜᱼᱟᱭ ᱥᱮ ᱵᱟᱝ ᱜᱮ? ᱥᱮᱨᱢᱟ ᱡᱟᱹᱲᱤ ᱠᱚ? ᱥᱚᱢᱚᱭ ᱚᱯᱷᱤᱥᱤᱭᱟᱞ, ᱥᱟᱹᱜᱩᱱ ᱫᱟᱨᱟᱢ᱾ मार डाला सर, मार डाला सर, सिर्फ कमिश्नर को। ᱥᱚᱢᱚᱭ ᱚᱯᱷᱤᱥᱤᱭᱟᱞ, ᱟᱯᱮ ᱚᱱᱛᱮᱱᱟᱜ ᱛᱮᱦᱮᱧ ᱚᱭᱮᱫᱟᱨ ᱫᱚ ᱪᱮᱫ ᱞᱮᱠᱟ? ᱢᱟ ᱯᱩ, ᱪᱮᱫ ᱞᱮᱠᱟ ᱢᱮᱱᱟᱜ ᱢᱮᱭᱟ ᱟᱢ? स्कूल के सारे बच्चे गाँव में खेल रहे थे। उसी समय जब ये जमीन पर गई थी, हवा इसी तरफ बह रही थी। हवा के बहाव के साथ धुआं स्कूल की तरफ बढ़ रहा था। धीरे धीरे सारा धुआं पूरे स्कूल में फैल गया और सारे बच्चे बेहोश हो गए। कॉर्पोरेशन के लोग और पॉल्यूशन डिपार्टमेंट के लोग भी आए थे। राजनेता लोग यहाँ वहाँ घूम रहे थे, लेकिन 15 दिनों के बाद पेपर में छपा, मिलने वाले खान से जो की मौत हुई। कमिश्नर सर को मैंने सारी सच्चाई बताई। ᱱᱟᱯᱟᱭ ᱜᱤᱭᱟᱹᱧ ᱥᱚᱢᱟᱭ, ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱟᱯᱮ ᱚᱱᱛᱮᱱᱟᱜ ᱚᱭᱮᱫᱟᱨ ᱠᱚ ᱪᱮᱫ ᱞᱮᱠᱟ ᱛᱮᱦᱮᱧ ᱜᱟᱯᱟ ᱫᱚ? ᱠᱟᱨᱛᱤᱠ, ᱦᱳᱭ, ᱮᱠᱞᱟ ᱮᱠᱞᱟ ᱜᱮ ᱡᱚᱢ ᱦᱩᱭᱩᱜ ᱠᱟᱱᱟ ᱱᱤᱛᱚᱜ ᱫᱚ᱾ ᱟᱨ ᱦᱤᱡᱩᱜ ᱛᱟᱵᱚᱱ ᱯᱮ ᱛᱟᱦᱚᱞᱮ᱾ ᱠᱟᱨᱛᱤᱠ ᱢᱟᱱᱰᱤ, ᱟᱯᱮ ᱚᱱᱛᱮᱱᱟᱜ ᱚᱭᱮᱫᱟᱨ ᱫᱚ ᱪᱮᱫ ᱞᱮᱠᱟ ᱛᱮᱦᱮᱧ ᱜᱟᱯᱟ? ᱢᱟᱨᱴᱤᱱ ᱢᱩᱱᱰᱟ, ᱥᱟᱹᱜᱩᱱ ᱫᱟᱨᱟᱢ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱟᱹᱞᱤᱧ ᱫᱚ᱾ ᱵᱟᱝᱜᱮ, ᱚᱱᱠᱟ ᱫᱚ ᱟᱞᱚᱯᱮ ᱞᱟᱹᱭ ᱛᱟᱵᱚᱣᱟ᱾ ᱩᱱᱟᱹᱜ ᱫᱚ ᱵᱟᱹᱧ ᱡᱚᱢ ᱜᱮᱭᱟ, ᱠᱟᱨᱛᱤᱠ ᱢᱟᱱᱰᱤ᱾ सीबीआई ऑफिसर्स के बारे में सारी डिटेल्स पता कर। ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱵᱟᱝᱟ, ᱞᱟᱹᱭᱮᱫ ᱟᱹᱧ ᱥᱚᱢᱟᱭ, ᱟᱯᱮ ᱚᱱᱛᱮᱱᱟᱜ ᱚᱭᱮᱫᱟᱨ ᱨᱮᱱᱟᱜ ᱠᱷᱚᱵᱚᱨ ᱠᱚ ᱪᱮᱫ ᱞᱮᱠᱟ? ᱨᱟᱡᱮᱥ ᱢᱩᱨᱢᱩ, ᱱᱟᱯᱟᱭ ᱜᱮ᱾ ᱟᱯᱮ ᱚᱱᱛᱮᱱᱟᱜ ᱚᱭᱮᱫᱟᱨ ᱪᱮᱫ ᱞᱮᱠᱟ? ᱠᱟᱹᱴᱤᱡ ᱚᱭᱮᱫᱟᱨ ᱨᱮᱱᱟᱜ ᱠᱷᱚᱵᱚᱨ ᱠᱚ ᱞᱟᱹᱭ ᱛᱟᱵᱚ ᱯᱮ᱾ ᱟᱞᱮ ᱱᱚᱛᱮ ᱢᱟ ᱱᱟᱜ ᱛᱮᱦᱮᱧ ᱠᱷᱚᱱᱮ ᱥᱴᱟᱨᱴ ᱠᱮᱜᱼᱟᱭ ᱱᱟᱜ᱾ उसे जलाने से जो टॉक्सिक स्मोक निकला था, उसकी वजह से वो 32 बच्चे मर गए थे। ᱨᱟᱵᱟᱝ ᱫᱚ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ ᱱᱟᱜ ᱥᱚᱨᱦᱟᱭ ᱨᱮ ᱥᱩᱭᱮᱴᱟᱨ ᱠᱚᱭ ᱦᱚᱨᱚᱜ ᱦᱚᱪᱚ ᱵᱚᱱᱟᱭ ᱱᱟᱜ᱾ ᱢᱟᱠᱩ ᱦᱮᱢᱵᱨᱚᱢ, ᱦᱮᱸ, ᱥᱮᱨᱢᱟ ᱡᱟᱹᱲᱤᱭᱮᱜᱼᱟᱭ, ᱦᱚᱭᱮᱜᱼᱟᱭ᱾ ᱱᱚᱛᱮ ᱫᱚ ᱜᱷᱩᱨᱱᱤᱡᱷᱚᱲ, ᱥᱟᱭᱠᱞᱳᱱ ᱦᱤᱡᱩᱜ ᱠᱟᱱᱟ, ᱥᱟᱭᱠᱞᱳᱱ᱾ ᱦᱮᱸ, ᱯᱷᱳᱞᱳᱜ ᱟᱹᱧ ᱥᱚᱢᱟᱭ, ᱪᱮᱫᱟᱜ ᱵᱟᱝ ᱜᱮ? ᱯᱷᱳᱞ ᱦᱩᱭᱩᱜᱼᱟ ᱥᱚᱢᱟᱭ᱾ ᱥᱮᱢ ᱴᱩ ᱥᱮᱢ ᱤᱧ ᱞᱮᱠᱟᱱᱤᱡ ᱢᱤᱫᱴᱟᱝ, ᱢᱟᱱᱮ ᱡᱟᱦᱟᱸᱭ ᱜᱮᱯᱮ ᱧᱮᱞ ᱠᱟᱫᱮᱭᱟ ᱵᱟᱝ? ᱡᱚᱢ ᱞᱮᱱᱠᱷᱟᱱ ᱜᱮ ᱦᱩᱭᱩᱜᱼᱟ, ᱠᱟᱨᱛᱤᱠ ᱢᱟᱱᱰᱤ, ᱡᱚᱢ ᱞᱮᱱᱠᱷᱟᱱ ᱜᱮ ᱚᱵᱚᱥᱥᱳᱭ, ᱪᱮᱫᱟᱜ ᱵᱟᱝ ᱜᱮ᱾ ᱡᱚᱢ ᱞᱮᱱᱠᱷᱟᱱ ᱜᱮ᱾ ᱢᱟᱠᱩ ᱦᱮᱢᱵᱨᱚᱢ, ᱟᱹᱰᱤ ᱞᱚᱜᱚᱱᱮᱢ ᱡᱟᱹᱯᱤᱫᱮᱫ ᱫᱚ ᱛᱮᱦᱮᱧ ᱢᱟ᱾ ᱥᱮᱢ ᱴᱩ ᱥᱮᱢ ᱵᱟ? ᱟᱫᱚ ᱩᱱᱠᱩ ᱫᱚ ᱛᱤᱱᱟᱹᱜ ᱵᱚᱭᱦᱟᱜ ᱟᱠᱚ ᱥᱚᱢᱟᱭ? ᱩᱱᱠᱩ ᱫᱚ ᱛᱤᱱᱟᱹᱜ ᱵᱚᱭᱦᱟᱜ ᱟᱠᱚ? ᱤᱧ ᱠᱚ ᱡᱚᱢ ᱯᱮ, ᱦᱚᱞᱟ ᱡᱚᱠᱷᱚᱱ ᱚᱱᱠᱟ ᱯᱮ ᱧᱮᱞ ᱟᱠᱟᱫᱼᱟ᱾ ᱟᱪᱪᱷᱟ, ᱟᱪᱪᱷᱟ᱾ ᱪᱚᱞᱚ᱾ ᱯᱷᱮᱢᱮᱞᱤ ᱯᱨᱚᱵᱞᱮᱢ ᱥᱮ ᱪᱮᱫ? ᱥᱮ ᱵᱟᱭᱨᱮ ᱠᱚᱨᱮᱱᱟᱜ? ᱢᱟᱠᱩ ᱦᱮᱢ, ᱢᱟᱱᱮ ᱯᱷᱮᱢᱮᱞᱤ ᱯᱨᱚᱵᱞᱮᱢ ᱥᱮ ᱵᱟᱭᱨᱮ ᱠᱚᱨᱮᱱᱟᱜ? ᱨᱟᱡᱮᱥ ᱦᱮᱢᱵᱨᱚᱢ, ᱚᱱᱟ ᱠᱚᱫᱚ ᱠᱳᱱᱳ ᱠᱟᱛᱷᱟ ᱫᱚ ᱵᱟᱝ ᱠᱟᱱᱟ᱾ ᱢᱟᱲᱟᱝ ᱪᱮᱫ ᱞᱮᱠᱟᱧ ᱧᱮᱞᱚᱜ ᱛᱟᱦᱮᱸᱫ, ᱱᱤᱛᱚᱜ ᱦᱚᱸ ᱚᱱᱠᱟ ᱜᱤᱧ ᱧᱮᱞᱚᱜ ᱠᱟᱱᱟ, ᱵᱟᱴ ᱚᱱᱟ ᱫᱚ ᱧᱮᱞ ᱡᱚᱝ ᱨᱮᱜᱮ, ᱟᱨ ᱪᱮᱫ ᱦᱚᱸ ᱜᱮ ᱵᱟᱝ ᱜᱮ᱾ ᱢᱚᱱᱮ ᱚᱱᱮ ᱦᱟᱥᱟ ᱠᱚ ᱵᱟᱹᱞᱤ ᱠᱚᱛᱮ ᱤᱧ ᱪᱤᱠᱟᱹᱛᱤᱧ ᱜᱷᱟᱥᱟᱣᱮᱫᱼᱟ? ᱚᱱᱟ ᱜᱤᱞᱟᱹᱥ ᱦᱟᱯᱮ ᱛᱤᱨᱤᱧ ᱜᱷᱟᱥᱟᱣ᱾ ᱚ, ᱢᱟᱱᱮ ᱵᱟᱨ ᱵᱚᱭᱦᱟᱜ ᱟᱹᱠᱤᱱ ᱵᱟᱝ ᱛᱚᱵᱮ? ᱨᱟᱠᱮᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱳᱠᱮ, ᱳᱠᱮ ᱢᱟᱠᱩ, ᱴᱷᱤᱠ ᱜᱮᱭᱟ, ᱠᱳᱱᱳ ᱯᱨᱚᱵᱞᱮᱢ ᱵᱟᱹᱪᱩᱜ ᱟᱹᱱᱤᱡ᱾ ᱠᱟᱨᱛᱤᱠ ᱢᱟᱱᱰᱤ, ᱪᱮᱫ ᱵᱤᱱ ᱪᱤᱠᱟᱹᱭᱮᱫᱼᱟ ᱱᱤᱛᱚᱜ ᱫᱚ? ᱚᱨᱡᱩᱱ ᱥᱚᱨᱮᱱ, ᱡᱚᱦᱟᱨ ᱜᱮ᱾ ᱱᱟᱯᱟᱭ᱾ ᱟᱫᱚ ᱚᱱᱟ ᱨᱮᱫᱚ ᱪᱮᱫ, ᱢᱟᱱᱮ, ᱡᱟᱦᱟᱸᱭ ᱯᱷᱩᱞ, ᱩᱱᱤᱜᱮ ᱟᱨᱠᱤ, ᱪᱮᱫ ᱠᱚ ᱞᱟᱹᱭᱟ, ᱩᱱᱤᱜᱮ ᱟᱨᱠᱤ ᱯᱩᱭᱞᱩ ᱨᱮ ᱥᱮᱨᱟᱦᱟᱭ ᱥᱮ ᱠᱚᱲᱟ ᱜᱤᱫᱽᱨᱟᱹ ᱥᱮᱨᱟᱦᱟᱭ? আমি জানি, ওই উঠোন পরীক্ষা টাঙ্গা পাবো। ᱵᱟᱝᱜᱮ᱾ ᱪᱮᱫᱟᱜ ᱢᱟᱲᱟᱝ ᱟᱜ ᱵᱷᱤᱰᱤᱭᱳ ᱠᱚᱫᱚ ᱪᱮᱫ ᱯᱚᱨᱤᱥᱠᱟᱨ ᱠᱞᱤᱭᱟᱨᱞᱤ ᱵᱟᱝ ᱦᱤᱡᱩᱜ ᱛᱟᱦᱮᱸᱫ? ᱟᱨ ᱡᱚᱢ ᱵᱟᱲᱟ ᱠᱚ ᱦᱩᱭᱱᱟ ᱥᱮ ᱵᱟᱝ ᱜᱮ, ᱠᱟᱨᱛᱤᱠ ᱢᱟᱱᱰᱤ? ᱢᱟᱲᱟᱝ ᱟᱜ ᱵᱷᱤᱰᱤᱭᱳ ᱠᱚᱫᱚ ᱟᱨ ᱯᱚᱨᱤᱥᱠᱟᱨ ᱵᱟᱝ ᱦᱤᱡᱩᱜ ᱛᱟᱦᱮᱸᱫ ᱥᱮ ᱪᱮᱫ? ᱥᱩᱵᱷᱟᱥ ᱤᱭᱩᱴᱤᱭᱩᱵᱟᱨ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱨᱚᱵᱤ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱨᱚᱵᱤ ᱦᱮᱢᱵᱨᱚᱢ, ᱡᱚᱦᱟᱨ ᱜᱮ, ᱡᱚᱦᱟᱨ ᱜᱮ᱾ ᱟᱞᱮ ᱱᱚᱛᱮ ᱢᱟ ᱥᱮᱨᱢᱟ ᱡᱟᱹᱲᱤ, ᱟᱨ ᱥᱮᱨᱢᱟ ᱡᱟᱹᱲᱤ ᱨᱮ ᱪᱮᱫ ᱠᱚᱯᱮ ᱩᱛᱩ ᱡᱚᱝ ᱠᱟᱱᱟ? ᱨᱚᱵᱤ ᱦᱮᱢᱵᱨᱚᱢ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱦᱤᱡᱩᱜ ᱟᱹᱧ, ᱥᱚᱢᱟᱭ ᱦᱤᱡᱩᱜ ᱟᱹᱧ᱾ ᱢᱟᱱᱮ ᱪᱮᱫ ᱤᱧ ᱞᱟᱹᱭᱟ, ᱱᱤᱭᱟᱹ ᱥᱚᱢᱚᱭ ᱟᱨᱠᱤ, ᱢᱟᱱᱮ ᱯᱷᱮᱢᱮᱞᱤ ᱨᱮᱱᱟᱜ ᱦᱚᱸ ᱟᱹᱰᱤᱜᱟᱱ ᱠᱟᱹᱢᱤ ᱦᱚᱨᱟ ᱠᱚ ᱢᱮᱱᱟᱜᱼᱟ ᱥᱮ, ᱛᱚ ᱪᱮᱥᱴᱟᱭᱟᱹᱧ ᱡᱮ ᱱᱤᱭᱟᱹ ᱢᱟᱥ ᱨᱮ ᱵᱟ ᱥᱟᱢᱟᱝ, ᱮᱠᱪᱩᱭᱮᱞᱤ ᱯᱷᱮᱢᱮᱞᱤ ᱨᱮᱱᱟᱜ ᱠᱟᱹᱢᱤ ᱢᱟ ᱥᱟᱢᱟᱝ ᱢᱟ, ᱢᱟᱱᱮ ᱪᱮᱫ ᱤᱧ ᱞᱟᱹᱭᱟ, ᱱᱚᱵᱷᱮᱢᱵᱚᱨ ᱨᱮᱱᱟᱜ ᱢᱮᱱᱟᱜᱼᱟ ᱟᱹᱱᱤᱡ ᱠᱤᱪᱷᱩ ᱠᱟᱹᱢᱤ ᱠᱚ᱾ ᱛᱚ ᱚᱱᱟ ᱠᱟᱹᱢᱤ ᱢᱚᱫᱽᱫᱷᱮ ᱨᱮ ᱢᱮᱱᱟᱜ ᱠᱷᱟᱹᱛᱤᱨ, ᱚᱱᱟ ᱠᱷᱟᱹᱛᱤᱨ ᱚᱠᱟ ᱥᱮᱱ ᱦᱚᱸ ᱚᱱᱠᱟ ᱯᱨᱳᱜᱨᱟᱢ ᱨᱮᱱᱟᱜ ᱵᱟᱹᱧ ᱥᱮᱴ ᱫᱟᱲᱮᱭᱟᱜ ᱠᱟᱹᱱᱟᱹᱧ ᱡᱮ ᱪᱟᱞᱟᱣ ᱦᱩᱭᱩᱜᱼᱟ ᱢᱮᱱᱛᱮ, ᱡᱮ ᱟᱨᱚ ᱵᱟᱨ ᱵᱟᱨ ᱫᱤᱥᱚᱢ ᱪᱟᱞᱟᱜ ᱦᱤᱡᱩᱜ, ᱱᱤᱭᱟᱹ ᱠᱚᱦᱚᱸ ᱟᱹᱰᱤ ᱜᱟᱱ ᱢᱮᱱᱟᱜ ᱟᱠᱟᱫᱼᱟ᱾ ᱦᱟᱸᱥᱫᱟ ᱵᱚᱭ, ᱡᱚᱦᱟᱨ ᱜᱮ᱾ रवि को उठाओ। उसने मुंह खोला तो रेड्डी को उठाएंगे। रेड्डी, अब वो एसी हमारे बिजनेस में इंटरफेयर नहीं करेगा। क्या बोल रहे थे? ᱟᱨ ᱛᱮᱦᱮᱧ ᱫᱚ ᱪᱮᱫ ᱠᱚ ᱩᱛᱩᱭᱮᱫᱼᱟ ᱠᱟᱨᱛᱤᱠ ᱢᱟᱱᱰᱤ? ᱪᱟᱱᱟ, ᱪᱷᱳᱞᱟ, ᱪᱷᱳᱞᱟ᱾ ᱪᱷᱳᱞᱟᱧ ᱡᱚᱢᱮᱫᱼᱟ᱾ ᱨᱚᱵᱤ ᱦᱮᱢᱵᱨᱚᱢ, ᱟᱹᱵᱤᱱ ᱴᱷᱮᱱ ᱨᱤᱠᱩᱭᱮᱥᱴ ᱞᱤᱧ ᱫᱚᱦᱚᱭᱟ, ᱡᱩᱫᱤ ᱚᱱᱠᱟᱱ ᱡᱩᱫᱤ ᱠᱳᱱᱳ ᱠᱟᱛᱷᱟ ᱠᱚ ᱢᱮᱱᱟᱜ ᱛᱟᱹᱵᱤᱱᱟ, ᱤᱢᱯᱚᱨᱴᱮᱱᱴ, ᱡᱩᱫᱤ ᱵᱟᱰᱟᱭ ᱥᱟᱱᱟᱭᱮᱫ ᱵᱤᱱᱟ ᱪᱮᱫ ᱦᱚᱸ, ᱛᱟᱦᱚᱞᱮ ᱠᱷᱟᱱ ᱫᱚ ᱯᱷᱮᱥᱵᱩᱠ ᱨᱮᱱᱟᱜ ᱞᱤᱝᱠ ᱤᱧ ᱫᱚᱦᱚ ᱟᱠᱟᱫᱼᱟ, ᱚᱸᱰᱮ ᱪᱟᱞᱟᱣ ᱠᱟᱛᱮ ᱵᱤᱱ ᱡᱚᱭᱮᱱ ᱫᱟᱲᱮᱭᱟᱜᱼᱟ᱾ ᱚᱸᱰᱮ ᱟᱹᱵᱤᱱ ᱥᱟᱞᱟᱜ ᱤᱧ ᱨᱚᱯᱚᱲ ᱫᱟᱲᱮᱭᱟᱜᱼᱟ᱾ ᱟᱨ ᱚᱱᱟ ᱫᱚ ᱮᱠᱢᱟᱛᱨᱚ ᱟᱯᱮ ᱠᱚ ᱞᱟᱹᱜᱤᱫ ᱜᱮ ᱯᱷᱮᱥᱵᱩᱠ ᱫᱚᱧ ᱚᱱ ᱠᱟᱛᱮ ᱤᱧ ᱫᱚᱦᱚ ᱟᱠᱟᱫᱼᱟ᱾ ᱢᱤᱛᱞᱮᱥ ᱠᱤᱥᱠᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱟᱨ ᱱᱤᱭᱟᱹ ᱠᱚ ᱫᱤᱱ ᱫᱚ ᱦᱟᱹᱠᱩ ᱥᱟᱵ ᱠᱚᱢ ᱪᱟᱞᱟᱜ ᱠᱟᱱᱟ ᱥᱮ ᱵᱟᱝ ᱜᱮ, ᱠᱟᱨᱛᱤᱠ ᱢᱟᱱᱰᱤ? ᱦᱟᱹᱠᱩ ᱥᱟᱵ ᱠᱚ᱾ ᱟᱞᱮ ᱱᱚᱛᱮ ᱫᱚ ᱫᱚᱢᱮ ᱜᱮ ᱦᱩᱫ ᱦᱩᱫᱮ ᱦᱚᱭᱮᱜᱼᱟᱭ᱾ ᱱᱤᱭᱟᱹ ᱨᱟᱵᱟᱝ ᱨᱮᱜᱮ ᱱᱚᱜᱼᱚᱭ ᱛᱚᱨᱟ, ᱪᱮᱫ ᱠᱚ ᱞᱟᱹᱭᱟ, ᱱᱤᱛᱚᱜ ᱢᱟ ᱦᱚᱭ ᱫᱟᱜᱮᱜᱼᱟᱭ, ᱢᱟᱱᱮ ᱦᱚᱭᱮᱜᱼᱟᱭ ᱯᱞᱟᱥ ᱡᱟᱹᱯᱩᱫ ᱠᱚᱦᱚᱸ ᱱᱟᱜ, ᱱᱤᱭᱟᱹ ᱚᱠᱛᱚ ᱨᱮᱜᱮ ᱦᱟᱹᱠᱩ ᱱᱟᱜ ᱠᱟᱹᱴᱤᱡ᱾ ᱟᱞᱮ ᱥᱮᱱ ᱦᱚᱸ ᱱᱤᱝᱠᱟᱹ ᱜᱮ, ᱛᱟᱣ ᱟᱞᱮ ᱱᱚᱛᱮ ᱢᱟ ᱵᱟᱹᱫᱽ ᱠᱚᱨᱮ ᱢᱟ ᱱᱤᱛ ᱦᱚᱸ ᱢᱟᱱᱮ ᱪᱮᱫ ᱫᱟᱜ ᱢᱚᱴᱟᱢᱩᱴᱤ ᱵᱷᱟᱹᱜᱤ ᱜᱮ ᱢᱮᱱᱟᱜᱼᱟ ᱟᱹᱱᱤᱡ ᱵᱟᱹᱫᱽ ᱠᱚᱨᱮ᱾ ᱫᱚᱢᱮ ᱜᱮ, ᱚᱱᱟ ᱜᱮᱛᱚᱧ ᱞᱟᱹᱭᱟ ᱡᱮ ᱱᱤᱭᱟᱹ ᱫᱷᱟᱣ ᱫᱚ ᱱᱟᱜ ᱦᱚᱭᱛᱳ ᱥᱚᱨᱦᱟᱭ ᱨᱮᱫᱚᱭ ᱥᱩᱭᱮᱴᱟᱨ ᱠᱚ ᱦᱚᱨᱚᱜ ᱵᱟᱲᱟ ᱠᱟᱛᱮ ᱮᱱᱮᱡ ᱠᱚ, ᱛᱟᱨᱯᱚᱨ ᱜᱟᱹᱭ ᱫᱟᱬᱟ ᱠᱚ ᱪᱟᱞᱟᱜ ᱦᱩᱭᱩᱜᱼᱟ᱾ ᱱᱤᱭᱟᱹ ᱫᱷᱟᱣ ᱨᱟᱵᱟᱝ, ᱢᱟᱱᱮ ᱱᱤᱭᱟᱹ ᱫᱷᱟᱣ ᱥᱚᱨᱦᱟᱭ ᱨᱮᱫᱚ ᱥᱩᱭᱮᱴᱟᱨᱮ ᱦᱚᱨᱚᱜ ᱦᱚᱪᱚ ᱵᱚᱱᱟᱭ᱾ ᱱᱮᱥ ᱫᱚ ᱱᱟᱜ ᱡᱟᱹᱥᱛᱤ ᱜᱮ ᱨᱟᱵᱟᱝᱟᱭ ᱥᱮ ᱪᱮᱫ, ᱞᱟᱹᱭ ᱜᱮᱭᱟ ᱠᱚ ᱡᱮ ᱡᱟᱦᱟᱸ ᱥᱮᱨᱢᱟ ᱡᱟᱹᱥᱛᱤ, ᱢᱟᱱᱮ ᱥᱮᱨᱢᱟ ᱡᱟᱹᱲᱤᱭᱟᱭ, ᱛᱚ ᱠᱟᱹᱴᱤᱡ ᱤᱱᱟᱹ ᱤᱭᱟᱨ ᱫᱚ ᱠᱟᱹᱴᱤᱡ ᱨᱟᱵᱟᱝ ᱜᱮ ᱵᱩᱡᱷᱟᱹᱜᱼᱟ ᱡᱟᱹᱥᱛᱤ ᱠᱟᱛᱮ᱾ ᱡᱚᱦᱟᱨ ᱜᱮ ᱥᱩᱨᱟᱹᱭ᱾ ᱟᱹᱵᱤᱱ ᱥᱮᱱ ᱫᱚ ᱥᱟᱭᱠᱞᱚᱱ ᱠᱚ ᱥᱮᱴᱮᱨᱚᱜ ᱠᱟᱱᱟ ᱥᱮ ᱵᱟᱝ ᱜᱮ? ᱦᱚᱭ ᱫᱟᱜ ᱠᱚ? ᱜᱟᱢᱤᱝ ᱡᱚᱦᱟᱨ ᱜᱮ᱾ ᱚᱱᱛᱮ ᱪᱮᱫ ᱞᱮᱠᱟ ᱦᱚᱭᱮᱜᱼᱟᱭ ᱜᱟᱢᱤᱝ? ᱫᱟᱫᱟ ᱯᱤᱭᱮ ᱡᱚᱦᱟᱨ ᱜᱮ, ᱡᱚᱦᱟᱨ ᱜᱮ᱾ ᱟᱪᱪᱷᱟ, ᱨᱟᱵᱟᱝ ᱨᱮ ᱵᱟᱝ? ᱪᱚᱞᱚ᱾ ᱟᱫᱚ ᱚᱱᱠᱟ ᱡᱩᱫᱤ ᱛᱟᱦᱞᱮ ᱨᱟᱵᱟᱝ ᱠᱷᱟᱱ ᱫᱚ ᱱᱤᱛᱚᱜ ᱠᱷᱚᱱ ᱜᱮ ᱨᱟᱵᱟᱝ ᱵᱩᱡᱷᱟᱹᱜ ᱠᱟᱱᱟ᱾ ᱟᱫᱚ ᱥᱩᱭᱮᱴᱟᱨ ᱢᱟᱱᱮ ᱥᱚᱭᱴᱮ, ᱢᱟᱱᱮ ᱥᱚᱨᱦᱟᱭ ᱨᱮ ᱟᱫᱚ ᱥᱩᱭᱮᱴᱟᱨ ᱠᱚᱫᱚ ᱵᱟᱹᱵᱤᱱ ᱦᱚᱨᱚᱜᱟ ᱵᱟᱝ? ᱫᱟᱫᱟ ᱯᱨᱤᱭᱮ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱩᱨᱟᱹᱭ, ᱱᱤᱛᱚᱜ ᱫᱚ ᱪᱮᱫ ᱨᱤᱞᱤᱯᱷ ᱮᱱᱟ ᱵᱤᱱ ᱥᱮ? ᱪᱚᱞᱚ, ᱟᱞᱮ ᱱᱚᱛᱮ ᱫᱚ ᱱᱟᱜ ᱮ ᱥᱮᱴᱮᱨᱟᱭ᱾ ᱟᱯᱮ ᱫᱚ ᱩᱱᱟᱹᱜ ᱟᱸᱴᱮ ᱥᱮᱴᱮᱨ ᱯᱮᱭᱟᱭ ᱥᱮ ᱵᱟᱝᱟ, ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱫᱚ ᱱᱟᱜ ᱟᱹᱰᱤ ᱡᱳᱨ ᱜᱮ ᱱᱟᱜ ᱦᱚᱭᱛᱚ᱾ ᱥᱟᱭᱠᱮᱞ᱾ ᱥᱟᱱᱛᱟᱞᱤ ᱠᱩᱲᱤ ᱫᱤᱫᱤ ᱡᱚᱦᱟᱨ ᱜᱮ, ᱮᱢ ᱮᱥ ᱵᱟᱥᱠᱮ ᱡᱚᱦᱟᱨ ᱜᱮ, ᱡᱷᱟᱲᱠᱷᱚᱸᱰ ᱠᱷᱚᱡ ᱵᱟᱝ? ᱪᱚᱞᱤ, ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ, ᱮᱢ ᱮᱥ? ᱟᱹᱰᱤ ᱟᱹᱰᱤ ᱥᱟᱨᱦᱟᱣ, ᱜᱟᱢᱤᱝ᱾ ᱢᱟᱱᱮ ᱥᱚᱨᱦᱟᱭ ᱨᱮᱫᱚ ᱵᱟᱹᱵᱤᱱ ᱦᱚᱨᱚᱜᱟ ᱵᱟᱝ? ᱵᱟᱫ ᱨᱟᱵᱟᱝ ᱫᱤᱱ ᱦᱚᱸ, ᱨᱟᱵᱟᱝ ᱫᱤᱱ ᱫᱚᱵᱤᱱ ᱦᱚᱨᱚᱜ ᱜᱮᱭᱟ ᱱᱟᱜ, ᱥᱚᱨᱦᱟᱭ ᱨᱮ ᱵᱟᱹᱵᱤᱱ ᱦᱚᱨᱚᱜᱟ᱾ ᱦᱮᱸ, ᱚᱱᱟ ᱚᱠᱛᱚ ᱢᱟ ᱚᱵᱚᱥᱥᱳᱭ ᱤᱱᱟᱹᱜᱮ ᱠᱟᱹᱢᱤ ᱦᱩᱭᱩᱜᱼᱟ ᱥᱮ᱾ ᱥᱟᱱᱛᱟᱞᱤ ᱠᱩᱲᱤ ᱫᱤᱫᱤ, ᱪᱮᱫ ᱞᱮᱠᱟ ᱢᱮᱱᱟᱜ ᱵᱤᱱᱟ? ᱵᱟᱹᱵᱤᱱ ᱞᱟᱹᱭ ᱞᱮᱫ ᱫᱚ᱾ ᱞᱟᱭᱤᱵᱷ ᱟᱹᱵᱤᱱ ᱫᱚ ᱛᱤᱱᱟᱹᱜ ᱴᱟᱭᱤᱢ ᱵᱤᱱ ᱦᱤᱡᱩᱜ ᱜᱮᱭᱟ, ᱥᱟᱱᱛᱟᱞᱤ ᱠᱩᱲᱤ ᱫᱤᱫᱤ? ᱳᱠᱮ, ᱠᱟᱨᱛᱤᱠ ᱢᱟᱱᱰᱤ, ᱟᱨᱚ ᱦᱤᱡᱩᱜ ᱢᱮ ᱱᱟᱜ ᱫᱟᱠᱟ ᱡᱚᱢ ᱯᱚᱨ᱾ ᱡᱚᱢ ᱵᱟᱲᱟ ᱠᱟᱛᱮ ᱟᱨᱚ ᱦᱤᱡᱩᱜ ᱢᱮ᱾ ᱚᱵᱤᱱᱟᱥ ᱴᱩᱰᱩ, ᱡᱚᱦᱟᱨ ᱜᱮ ᱚᱵᱤᱱᱟᱥ᱾ ᱟᱨ ᱪᱮᱫ ᱞᱮᱠᱟ ᱣᱮᱫᱟᱨ ᱠᱷᱚᱵᱚᱨ ᱠᱚ ᱚᱱᱛᱮᱱᱟᱜ? ᱟᱢᱯᱷᱟᱱ ᱦᱚᱸ, ᱩᱭᱦᱟᱹᱨ ᱠᱮᱜ ᱟᱹᱧ ᱟᱨᱚ᱾ ᱟᱢᱯᱷᱟᱱ ᱦᱚᱸ ᱞᱟᱹᱭᱟᱠᱚ ᱡᱮ ᱵᱟᱝ ᱦᱤᱡᱩᱜᱼᱟ, ᱵᱟᱝ ᱦᱤᱡᱩᱜᱼᱟ, ᱱᱚᱣᱟ ᱱᱚᱫᱤᱭᱟ ᱰᱤᱥᱴᱨᱤᱠᱴ ᱨᱮᱱᱟᱜ ᱵᱟᱭ ᱤᱫᱤᱭᱟᱭ, ᱠᱤᱱᱛᱩ ᱵᱟᱴ ᱱᱤᱝᱠᱟᱹ ᱛᱮᱜᱮ ᱤᱫᱤ ᱠᱮᱜᱼᱟᱭ᱾ ᱟᱪᱪᱷᱟ, ᱜᱟᱢᱤᱧ, ᱛᱮᱦᱮᱧ ᱫᱚ ᱡᱤᱞ ᱩᱛᱩ᱾ ᱛᱮᱦᱮᱧ ᱫᱚ ᱡᱤᱞ ᱩᱛᱩ᱾ ᱨᱟᱵᱟᱝ ᱠᱟᱱ ᱜᱮᱭᱟ, ᱪᱮᱫᱟᱜ ᱵᱟᱝ? ᱦᱮᱸ, ᱱᱚᱛᱮ ᱦᱚᱸ ᱤᱱᱠᱟᱹ ᱜᱮ᱾ ᱛᱮᱦᱮᱧ ᱫᱚ ᱡᱤᱞ ᱩᱛᱩ᱾ ᱛᱮᱦᱮᱧ ᱫᱚ ᱟᱞᱮ ᱱᱚᱛᱮ ᱫᱚ ᱡᱟᱹᱯᱩᱫᱮᱜᱼᱟᱭ ᱥᱮᱛᱟᱜ ᱵᱮᱲᱟ ᱠᱷᱚᱡ, ᱦᱚᱞᱟ ᱠᱷᱚᱡ, ᱥᱮᱛᱟᱜ ᱵᱮᱲᱟ ᱠᱷᱚᱡ ᱫᱚ ᱵᱟᱝᱟ, ᱦᱚᱞᱟ ᱠᱷᱚᱡ᱾ ᱦᱚᱞᱟ ᱠᱷᱚᱡ᱾ ᱟᱫᱚ ᱛᱮᱦᱮᱧ ᱫᱚ ᱡᱚᱛᱚ ᱦᱚᱲ ᱜᱮ ᱞᱟᱹᱭᱮᱫᱼᱟ ᱠᱚ, ᱛᱮᱦᱮᱧ ᱫᱚ ᱡᱤᱞ ᱵᱚᱱ ᱟᱹᱜᱩᱭᱟ, ᱡᱤᱞ ᱵᱚᱱ ᱟᱹᱜᱩᱭᱟ᱾ ᱪᱚᱞᱚ, ᱛᱟᱦᱞᱮ ᱟᱹᱭᱩᱵ ᱵᱮᱲᱟ ᱱᱚᱜᱼᱚᱭ ᱛᱚᱨᱟ ᱡᱤᱞ ᱟᱹᱜᱩ ᱦᱩᱭ ᱠᱟᱱᱟ᱾ ᱩᱱᱤ ᱫᱚ ᱟᱹᱜᱩ ᱛᱟᱭ ᱢᱮᱛᱟᱭ ᱵᱟᱹᱵᱩ ᱫᱚ᱾ ᱡᱤᱞ ᱟᱹᱜᱩ ᱦᱩᱭ ᱠᱟᱱᱟ ᱟᱫᱚ᱾ ᱦᱳᱭ᱾ ᱟᱨ ᱟᱹᱵᱤᱱ ᱫᱚ ᱪᱮᱫ ᱵᱤᱱ ᱩᱛᱩ ᱠᱮᱜᱼᱟ ᱥᱩᱨᱟᱹᱭ ᱛᱮᱦᱮᱧ ᱫᱚ? ᱦᱮᱸ, ᱦᱮᱸ, ᱦᱤᱡᱩᱜ ᱢᱮ, ᱥᱚᱢᱟᱭ᱾ ᱦᱤᱡᱩᱜ ᱛᱟᱵᱚᱱ ᱢᱮ ᱥᱚᱨᱦᱟᱭ ᱨᱮ᱾ ᱦᱩᱭᱩᱜᱼᱟ, ᱪᱮᱫᱟᱜ ᱵᱟᱝ ᱜᱮ? ᱦᱩᱭᱩᱜᱼᱟ ᱱᱟᱜ, ᱥᱚᱢᱚᱭ ᱦᱤᱡᱩᱜ ᱛᱟᱵᱚᱱ ᱢᱮ ᱛᱟᱦᱞᱮ ᱫᱟᱬᱟᱱ᱾ ᱟᱫᱚ ᱵᱟᱝᱠᱷᱟᱱ ᱫᱚ ᱪᱮᱫ ᱛᱮᱢ ᱠᱟᱹᱢᱤ ᱦᱚᱪᱚᱭᱟ? What's it? Got a drone flying over us. ᱟᱨ ᱟᱬᱜᱟ ᱛᱚᱨᱟ ᱦᱤᱡᱩᱜ ᱞᱟᱹᱭᱟᱭ ᱢᱮ᱾ নীল ছাতা? কই, কোথায় ছাতা, নীল ছাতা? এটা আমার ছাতা তো। তুই ছাতা নিয়ে এসেছিস নাকি? তোকে মনে পড়ে কালকে দিয়েছিলাম এই ইয়ের ছাতাটা, একটা ছাতা দিয়েছিলাম কালকে। হ্যাঁ। ये कौन सी बिल्डिंग है? নীল ছাতাটা এটা তো আমার, এই তো সেলাই করে নিয়ে এসেছি আজকে। वो पिथन स्ट्रीट के ऑफिस में क्यों गए? হ্যাঁ, আকাশি কালারের এটাই তো আমার। ᱟᱹᱰᱤ ᱱᱟᱯᱟᱭ᱾ 10 मिनट में कॉल बैक करता हूँ। ᱚᱱᱟ ᱦᱚᱸ᱾ ᱱᱚᱝᱠᱟᱱᱟᱜ? ᱦᱳᱭ, ᱦᱳᱭ, ᱟᱨ ᱵᱤᱞᱤ ᱩᱛᱩ ᱵᱟᱝ? ᱦᱳᱭ, ᱱᱚᱝᱠᱟᱱᱟᱜ ᱜᱮ ᱛᱳᱢᱟᱨ ᱫᱚ ᱚᱱᱮ ᱯᱩᱫᱨᱩ ᱯᱩᱫᱨᱩ ᱜᱮ ᱛᱚ ᱤᱭᱟᱹ ᱧᱮᱞᱚᱜ ᱠᱟᱱ ᱛᱟᱵᱮᱱᱟ ᱥᱮ, ᱪᱮᱫ ᱪᱮᱫ ᱵᱚᱞᱚ ᱠᱟᱱᱟ? ᱟᱹᱞᱤᱧ ᱫᱚ ᱪᱮᱫ ᱵᱟᱝ ᱧᱮᱞ ᱠᱟᱱᱟ, ᱱᱟᱣᱟ ᱜᱮ ᱫᱚ ᱯᱩᱨᱟᱹ᱾ ᱚᱱᱟ ᱵᱟᱹᱵᱩ ᱛᱟᱹᱠᱤᱱ, ᱢᱟᱨᱟᱝ ᱵᱟᱹᱵᱩ ᱛᱟᱹᱠᱤᱱ ᱞᱮᱠᱟ᱾ ᱱᱟᱯᱟᱭ ᱜᱮᱭᱟ᱾ ᱵᱟᱹᱧ ᱵᱟᱲᱟᱭᱟ᱾ আমি জানি না, নিয়ে যায়নি, এটা আমার নতুন ছাতা। ᱱᱤᱛᱚᱜ ᱫᱚ ᱠᱟᱹᱢᱤ ᱫᱚ ᱛᱤᱨᱮᱵᱤᱱ ᱪᱟᱞᱟᱜ ᱠᱟᱱᱟ, ᱥᱩᱨᱟᱹᱭ? ᱟᱪᱪᱷᱟ, ᱢᱟᱱᱰᱤ ᱦᱤᱞᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱨ ᱟᱹᱞᱤᱧ ᱫᱚ ᱦᱩᱭᱩᱜ ᱠᱟᱱᱟ, ᱢᱟᱱᱮ, ᱟᱞᱮ ᱫᱚᱞᱮ ᱥᱚᱨᱦᱟᱭᱚᱜ ᱠᱟᱱᱟ 3 ᱛᱟᱹᱨᱤᱠᱷ᱾ নীল ছাতা তো আমারও নীল ছাতা। 3 ᱛᱟᱹᱨᱤᱠᱷ ᱞᱮ ᱥᱚᱨᱦᱟᱭᱚᱜ ᱠᱟᱱᱟ ᱟᱞᱮ ᱫᱚ᱾ ঠিক আছে, আর কালকে দেরি করিস না, আমি তাও তোকে ফোন করছি, একটা কি ফোন করি, কালকে নাকি 8টার পর গাড়ি চলবে। বুঝলি? হ্যাঁ। ᱨᱮᱰᱤ, ᱨᱮᱰᱤ᱾ ᱯᱷᱨᱚᱢ ᱢᱟᱧ ᱯᱷᱤᱞᱟᱯ ᱠᱟᱛᱮ ᱤᱧ ᱫᱚᱦᱚ ᱠᱟᱜᱼᱟ, ᱜᱟᱢᱤᱱ᱾ ᱯᱷᱨᱚᱢ ᱢᱟ ᱯᱷᱤᱞᱟᱯ ᱠᱟᱛᱮ ᱤᱧ ᱫᱚᱦᱚ ᱠᱟᱜᱼᱟ, ᱢᱤᱫᱴᱟᱝ ᱜᱤᱧ ᱠᱚᱨᱟᱣᱟ ᱢᱮᱱᱛᱮ᱾ ᱟᱫᱚ ᱞᱟᱹᱭᱮᱜᱼᱟ, ᱱᱚᱣᱟ ᱦᱚᱸ ᱡᱚᱠᱷᱚᱱ ᱤᱭᱟᱹᱜ ᱠᱟᱱᱟ, ᱡᱚᱠᱷᱚᱱ ᱮᱢ ᱠᱟᱜᱼᱟ ᱠᱚ ᱡᱚᱠᱷᱚᱱ, ᱛᱟᱦᱞᱮ ᱱᱚᱣᱟ ᱦᱚᱸ ᱮᱯᱞᱟᱭ ᱠᱟᱛᱮ ᱢᱮ᱾ ᱢᱤᱫᱴᱟᱝ ᱜᱮ ᱮᱠᱢᱟᱛᱨᱚ ᱠᱚᱨᱟᱣ ᱠᱮᱭᱟᱹᱧ, ᱢᱟᱱᱮ, MTPS ᱨᱮᱱᱟᱜ ᱟᱨᱠᱤ᱾ ᱟᱢᱮᱢ ᱮᱯᱞᱟᱭ ᱟᱠᱟᱜᱼᱟ, ᱜᱟᱢᱤᱝ? ᱥᱚᱢᱚᱭ, ᱟᱪᱪᱷᱟ, ᱦᱳᱭ᱾ ᱟᱨ ᱪᱚᱞᱚ, ᱦᱤᱡᱩᱜ ᱛᱟᱵᱚᱱ ᱢᱮ ᱱᱟᱜ᱾ ᱪᱚᱱᱫᱚᱱ ᱢᱩᱨᱢᱩ, ᱡᱚᱦᱟᱨ ᱜᱮ, ᱪᱚᱱᱫᱚᱱ ᱢᱩᱨᱢᱩ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱪᱚᱱᱫᱚᱱ ᱢᱩᱨᱢᱩ ᱫᱟᱫᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱴᱨᱮᱱᱰᱤᱝ, ᱡᱚᱦᱟᱨ ᱜᱮ᱾ ᱦᱮᱸ, ᱦᱤᱡᱩᱜ ᱛᱟᱵᱚᱱ ᱢᱮ᱾ ᱟᱢ ᱱᱚᱛᱮ ᱨᱤᱧ, ᱪᱮᱫᱟᱜ ᱱᱚᱛᱮ ᱜᱮᱢ ᱞᱟᱹᱭᱮᱜᱼᱟ ᱨᱟᱭᱵᱟᱨ? ᱚᱱᱟ ᱫᱚ ᱵᱟᱹᱧ ᱵᱟᱲᱟᱭᱟ ᱱᱟᱜ ᱪᱮᱫ ᱠᱷᱟᱹᱛᱤᱨᱮᱢ ᱞᱟᱹᱭᱮᱜᱼᱟ᱾ ᱟᱯᱮ ᱚᱱᱛᱮ ᱨᱮᱫᱚ ᱵᱟᱹᱪᱩᱜ ᱠᱚᱣᱟ? ᱟᱪᱪᱷᱟ, ᱫᱤᱱᱟᱡᱽᱯᱩᱨ ᱠᱷᱚᱡ ᱟᱹᱰᱤ ᱟᱹᱰᱤ ᱥᱟᱨᱦᱟᱣ ᱢᱟᱱᱰᱤ ᱦᱤᱞᱤ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱪᱪᱷᱟ, ᱪᱚᱱᱫᱚᱱ ᱫᱟ ᱟᱥᱟᱢ ᱠᱷᱚᱡ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ? ᱴᱨᱮᱱᱰᱤᱝ, ᱟᱢ ᱢᱟ ᱤᱧᱟᱹᱜ ᱞᱟᱭᱤᱵᱷ ᱨᱮᱢ ᱦᱤᱡᱩᱜ ᱜᱮᱭᱟ᱾ ᱤᱧ ᱢᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ᱾ ᱟᱪᱪᱷᱟ, ᱟᱯᱮ ᱫᱚ ᱢᱟᱱᱮ ᱛᱤᱱ ᱯᱮ, ᱢᱟᱱᱮ ᱡᱟᱱᱩᱣᱟᱨᱤ ᱢᱟᱥ ᱨᱮ ᱟᱨᱠᱤ ᱥᱚᱨᱦᱟᱭ ᱠᱚ ᱥᱟᱠᱨᱟᱛ ᱛᱮ ᱢᱤᱫ ᱥᱟᱶᱛᱮ ᱵᱟᱝ? ᱵᱟᱝᱜᱮ, ᱟᱞᱮ ᱫᱚ ᱚᱱᱠᱟ ᱫᱚ ᱵᱟᱝᱜᱮ᱾ ᱟᱞᱮ ᱱᱚᱛᱮ ᱫᱚ ᱢᱟᱱᱮ ᱠᱟᱹᱞᱤ ᱯᱩᱡᱟᱹ ᱯᱚᱨ ᱯᱚᱨ ᱜᱮ ᱟᱨᱠᱤ, ᱢᱟᱱᱮ ᱥᱚᱨᱦᱟᱭ ᱵᱚᱸᱜᱟ ᱨᱮᱜᱮ ᱟᱞᱮ ᱫᱚᱞᱮ ᱥᱚᱨᱦᱟᱭᱚᱜᱼᱟ ᱞᱮ᱾ ᱟᱨ ᱥᱟᱠᱨᱟᱛ ᱴᱟᱭᱤᱢ ᱫᱚ ᱥᱟᱠᱨᱟᱛ ᱜᱮ᱾ Are you not the Deputy Commissioner of Visakhapatnam? Yes, you're right. I have a steel factory in my country. तो डिप्टी कमिश्नर, वो तो मेरा प्रोफेशन है, स्टील मेरा बिजनेस है और ये मेरी वेबसाइट है। तुम्हें मुझसे क्या चाहिए? मैं दो काम पूरा उसके लिए आया हूँ। ᱥᱩᱨ ᱜᱮᱭᱟ ᱛᱚ, ᱱᱚᱣᱟ ᱠᱚ ᱠᱤᱪᱷᱩ ᱠᱤᱪᱷᱩ ᱡᱟᱭᱜᱟ ᱱᱚᱨᱛᱷ, ᱡᱮᱴᱟ ᱦᱩᱭᱩᱜ ᱠᱟᱱᱟ ᱞᱟᱹᱭ ᱟᱢ ᱱᱟ ᱱᱚᱨᱛᱷ ᱫᱤᱱᱟᱡᱽᱯᱩᱨ, ᱩᱛᱛᱚᱨ 24 ᱯᱚᱨᱜᱚᱱᱟ ᱵᱟᱝ? ᱱᱚᱣᱟ ᱠᱚᱫᱚ ᱥᱩᱨ ᱥᱩᱨ ᱜᱮᱭᱟ, ᱚᱱᱟ ᱢᱟ ᱫᱤᱱᱟᱡᱽᱯᱩᱨ, ᱥᱚᱨᱤ, ᱥᱚᱨᱤ᱾ वो मेरे देश का एक पत्ता भी नहीं हिला सकता। बस यही कहना था। ये तो बहुत बड़ी कंट्री हो सकती है। ᱥᱩᱨ ᱜᱮᱭᱟ, ᱤᱧ ᱫᱚ ᱵᱟᱹᱧ ᱪᱟᱞᱟᱣ ᱠᱟᱱᱟ ᱠᱳᱱᱳ ᱫᱤᱱ ᱦᱚᱸ᱾ 8000 टन का स्क्रैप मुझे ᱤᱧ ᱫᱚ ᱛᱤᱱᱟᱹᱜ ᱫᱟᱠᱟ ᱜᱳᱞᱰᱮ ᱥᱚᱨᱮᱱ, ᱡᱚᱦᱟᱨ ᱜᱮ᱾ मेरे ही हाथ मारा जाएगा। ᱟᱪᱪᱷᱟ, ᱟᱪᱪᱷᱟ, ᱦᱮᱸ, ᱦᱤᱡᱩᱜ ᱛᱟᱵᱚᱱ ᱯᱮ, ᱱᱚᱛᱮ ᱨᱮᱱᱟᱜ ᱡᱟᱦᱟᱸ ᱯᱚᱨᱚᱵᱽ ᱠᱚ ᱦᱩᱭᱩᱜ ᱠᱟᱱᱟ, ᱩᱱ ᱡᱚᱠᱷᱚᱡ ᱦᱤᱡᱩᱜ ᱛᱟᱵᱚᱱ ᱯᱮ᱾ ᱵᱟᱴ ᱪᱮᱫ? ᱵᱟᱝ, ᱢᱟᱱᱮ, ᱵᱟᱨᱭᱟ ᱜᱮᱢ ᱠᱚᱨᱟᱣ ᱠᱟᱜᱼᱟ, ᱯᱷᱤᱞᱟᱯ ᱠᱟᱜᱼᱟ, ᱜᱮᱢᱤᱝ? ᱜᱳᱞᱰᱮ ᱥᱚᱨᱮᱱ ᱞᱟᱹᱭ ᱠᱮᱜ ᱟᱹᱧ ᱛᱚ᱾ ᱛᱚ ᱚᱱᱟ ᱜᱮᱛᱚᱧ ᱞᱟᱹᱭᱟ, ᱯᱚᱨᱚᱵᱽ ᱠᱚᱨᱮ ᱦᱤᱡᱩᱜ ᱛᱟᱵᱚᱱ ᱯᱮ᱾ ᱯᱷᱟᱞᱛᱩ ᱠᱚᱨᱮ ᱪᱮᱫ ᱦᱚᱸ ᱜᱮ ᱵᱟᱝ ᱜᱮ᱾ ᱛᱮᱦᱮᱧ ᱢᱟ ᱥᱮᱨᱢᱟ ᱡᱟᱹᱲᱤ, ᱟᱞᱮ ᱱᱚᱛᱮ ᱢᱟ ᱥᱟᱭᱠᱞᱳᱱ ᱠᱚ ᱥᱮᱴᱮᱨᱚᱜ ᱠᱟᱱᱟ ᱱᱟᱜ᱾ ᱟᱨ ᱟᱯᱮ ᱚᱱᱛᱮᱱᱟᱜ ᱚᱭᱮᱫᱟᱨ ᱫᱚ ᱪᱮᱫ ᱞᱮᱠᱟ? ᱯᱷᱟᱞᱛᱩ ᱠᱚᱨᱮ᱾ ᱴᱚᱢᱮᱴᱳ ᱪᱮᱫ ᱫᱟᱢ ᱟᱨ ᱴᱚᱢᱮᱴᱳ ᱟᱹᱜᱩᱢ ᱢᱤᱛᱟᱹᱧ ᱠᱟᱱᱟ ᱚᱸᱰᱮ᱾ ᱫᱚᱢᱮ ᱫᱟᱢ᱾ ᱟᱞᱮ ᱥᱮᱱ ᱦᱚᱸ, ᱟᱪᱪᱷᱟ, ᱦᱮᱸ, ᱚᱱᱛᱮ ᱠᱷᱚᱱ ᱜᱮ ᱱᱟᱜ ᱛᱚ ᱦᱤᱡᱩᱜ ᱠᱟᱱᱟ ᱢᱚᱱᱮ ᱦᱩᱭᱩᱜ ᱠᱟᱱᱟ᱾ ᱚᱱᱛᱮ ᱠᱷᱚᱱ ᱜᱮ ᱱᱟᱜ ᱛᱚᱭ ᱦᱤᱡᱩᱜ ᱟᱭ᱾ ᱳᱭᱮᱥᱴ ᱵᱮᱝᱜᱚᱞ ᱨᱮᱱᱟᱜ, ᱢᱟᱱᱮ, ᱮᱠᱪᱩᱭᱮᱞᱤ ᱱᱚᱣᱟ ᱢᱟ ᱟᱨ ᱟᱵᱚ ᱜᱮ ᱡᱟᱦᱟᱸᱭ ᱠᱚ ᱱᱚᱣᱟ ᱱᱚᱫᱤᱭᱟ ᱰᱤᱥᱴᱨᱤᱠᱴ ᱨᱮᱱᱟᱜ ᱦᱚᱭᱛᱳ ᱠᱤᱪᱷᱩᱴᱟ ᱮᱯᱷᱮᱠᱴ ᱫᱚ ᱧᱩᱨᱩᱜ ᱜᱮᱭᱟ᱾ ᱟᱞᱮ ᱱᱚᱛᱮ ᱦᱚᱸ ᱱᱟᱜ ᱮ ᱧᱟᱢ ᱧᱚᱜ ᱜᱮᱭᱟᱭ ᱢᱚᱱᱮ ᱦᱩᱭᱩᱜ ᱠᱟᱱᱟ᱾ ᱚᱱᱟ ᱢᱟ ᱨᱟᱛ 12ᱴᱟ ᱯᱚᱨ ᱜᱮ ᱱᱟᱜ ᱵᱩᱡᱷᱟᱹᱣ ᱧᱟᱢᱚᱜᱼᱟ᱾ ᱟᱨ ᱪᱚᱱᱫᱚᱱ ᱫᱟ᱾ ᱦᱮᱸ, ᱦᱮᱸ, ᱠᱚᱞᱭᱟᱱᱤ ᱥᱴᱮᱥᱚᱱ ᱦᱤᱡᱩᱜ ᱛᱟᱵᱚᱱ ᱢᱮ ᱥᱚᱢᱚᱭ᱾ SM ᱡᱚᱦᱟᱨ ᱜᱮ, SM ᱜᱟᱛᱮ᱾ SM ᱜᱟᱛᱮ, ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱦᱮᱸ, ᱦᱮᱸ, ᱦᱮᱸ᱾ ᱵᱟᱨᱭᱟ ᱜᱮ, ᱵᱟᱨᱭᱟ ᱜᱮ᱾ ᱵᱟᱨᱭᱟ ᱜᱮ ᱯᱷᱤᱞᱟᱯ ᱟᱠᱟᱜᱼᱟ, ᱜᱟᱢᱤᱝ ᱵᱟᱨᱭᱟ ᱜᱮ᱾ ᱢᱤᱫᱴᱟᱝ ᱢᱟᱧ ᱞᱟᱹᱭᱮᱫ ᱛᱟᱦᱮᱸᱫ, ᱯᱷᱟᱨᱥᱴ ᱡᱮᱴᱟ ᱢᱟᱱᱮ ᱮᱢ ᱞᱮᱜᱼᱟ ᱠᱚ, ᱚᱱᱟ ᱫᱚ ᱚᱞᱨᱮᱰᱤ ᱢᱟᱲᱟᱝ ᱨᱮᱜᱮᱧ ᱠᱚᱨᱟᱣ ᱟᱠᱟᱜᱼᱟ᱾ ᱛᱟᱨᱯᱚᱨ ᱟᱵᱟᱨ ᱡᱚᱠᱷᱚᱱ ᱢᱤᱫᱴᱟᱝ ᱤᱭᱟᱹᱭᱮᱱᱟ, ᱛᱚᱠᱷᱚᱱ ᱟᱨᱚ ᱢᱤᱛᱟᱹᱧ ᱠᱟᱱᱟᱭ, ᱚᱱᱟ ᱫᱚ ᱵᱟᱵᱟ ᱜᱮ ᱧᱮᱞ ᱠᱟᱛᱮ ᱢᱤᱛᱟᱹᱧ ᱠᱟᱱᱟᱭ ᱡᱮ, "ᱛᱳᱢᱟᱨ ᱚᱱᱟ ᱦᱚᱸ ᱯᱷᱤᱞᱟᱯ ᱫᱚᱦᱚ ᱠᱟᱜ ᱢᱮ᱾" ᱪᱚᱞᱚ, ᱪᱚᱞᱚᱧ ᱯᱷᱤᱞᱟᱯ ᱫᱚᱦᱚ ᱠᱟᱜ ᱞᱮᱜᱮ, ᱯᱷᱤᱞᱟᱯ ᱠᱟᱜ ᱟᱹᱧ᱾ ᱦᱮᱸ, ᱯᱷᱟᱞᱛᱩ ᱠᱚᱲᱟ ᱫᱚᱢᱮ ᱟᱞᱮ ᱱᱚᱛᱮ ᱫᱚ, ᱢᱮᱛᱟᱢ ᱠᱟᱹᱧ ᱫᱚ, ᱟᱞᱮ ᱡᱟᱦᱟᱸ ᱡᱟᱭᱜᱟ ᱨᱮ ᱢᱮᱱᱟᱜ ᱞᱮᱭᱟ ᱥᱮ, ᱱᱚᱛᱮᱱᱟᱜ, ᱪᱮᱫ ᱤᱧ ᱞᱟᱹᱭᱟ, ᱡᱟᱦᱟᱸ ᱛᱤᱥ ᱦᱚᱸ ᱱᱚᱛᱮ ᱫᱚ ᱡᱩᱫᱤ ᱦᱚᱭ ᱠᱷᱟᱱᱮ ᱥᱮ, ᱯᱩᱭᱞᱩ ᱨᱮᱫᱚ ᱟᱞᱮ ᱜᱮ ᱧᱟᱢ ᱞᱮᱭᱟ, ᱡᱮᱦᱮᱛᱩ ᱟᱞᱮ ᱫᱚ ᱯᱷᱟᱸᱠᱟ ᱢᱟᱴᱷ ᱥᱟᱭᱤᱰ ᱨᱮ ᱢᱮᱱᱟᱜ ᱞᱮᱭᱟ, ᱚᱱᱟ ᱠᱷᱟᱹᱛᱤᱨ᱾ ᱥᱤᱞᱟᱹᱭ ᱥᱟᱶ ᱟᱞᱮ ᱱᱚᱛᱮ ᱫᱚ, ᱢᱟᱱᱮ, ᱥᱚᱨᱦᱟᱭ ᱨᱮᱫᱚ, ᱫᱮᱠᱷᱚ, ᱥᱚᱨᱦᱟᱭ ᱨᱮᱫᱚ ᱟᱞᱮ ᱱᱚᱛᱮ ᱫᱚ ᱥᱤᱢ ᱡᱤᱞ ᱠᱚᱜᱮ ᱠᱚ ᱟᱹᱜᱩᱭ ᱜᱮᱭᱟ ᱡᱟᱹᱥᱛᱤ ᱫᱚ, ᱥᱤᱢ ᱡᱤᱞ ᱠᱚ᱾ ᱮᱵᱟᱨ ᱡᱮ ᱡᱟᱦᱟᱸ ᱨᱮ ᱟᱞᱮ ᱱᱚᱛᱮ ᱢᱟ ᱥᱚᱨᱦᱟᱭ ᱠᱚᱨᱮ ᱫᱚ, ᱢᱟᱱᱮ, ᱥᱩᱠᱨᱤ ᱠᱚᱫᱚ ᱱᱚᱣᱟ ᱫᱷᱟᱨᱮ ᱫᱚ ᱵᱟᱠᱚ ᱜᱚᱡ ᱠᱚᱜᱮᱭᱟ᱾ ᱵᱟᱡᱟᱨ ᱨᱮ ᱡᱟᱦᱟᱸ ᱢᱟᱨᱠᱮᱴ ᱢᱮᱱᱟᱜᱼᱟ ᱟᱹᱱᱤᱡ, ᱚᱸᱰᱮ ᱠᱷᱚᱱ, ᱚᱸᱰᱮ ᱡᱩᱫᱤᱢ ᱧᱟᱢ ᱠᱷᱟᱱᱮᱢ ᱧᱟᱢᱟ, ᱵᱟᱠᱷᱟᱱ ᱫᱚ ᱵᱟᱝ ᱜᱮ᱾ ᱡᱮᱢᱚᱱ ᱥᱟᱠᱨᱟᱛ ᱨᱮᱫᱚ ᱡᱮᱢᱚᱱ ᱟᱞᱮ ᱱᱚᱛᱮ, ᱡᱮᱢᱚᱱ, ᱦᱮᱸ, ᱡᱮ ᱡᱟᱦᱟᱸᱭ ᱥᱩᱠᱨᱤ ᱠᱚᱠᱚ ᱟᱹᱥᱩᱞ ᱟᱠᱟᱫ ᱠᱚᱣᱟ, ᱛᱚ ᱪᱚᱞᱚ ᱩᱱᱤ ᱜᱮ ᱛᱮᱦᱮᱧ ᱫᱚᱠᱚ ᱱᱟᱜ ᱠᱚ ᱜᱚᱡᱮᱭᱟ ᱠᱚ, ᱛᱚ ᱢᱟᱲᱟᱝ ᱠᱷᱚᱱ ᱚᱰᱟᱨ ᱮᱢ ᱦᱩᱭ ᱞᱮᱱ ᱜᱮ ᱱᱤᱝᱠᱟᱹ᱾ ᱠᱤᱱᱛᱩ ᱥᱚᱨᱦᱟᱭ ᱨᱮᱫᱚ ᱱᱤᱝᱠᱟᱹ ᱫᱚ ᱵᱟᱝ ᱜᱮ᱾ ᱟᱨ ᱥᱚᱨᱦᱟᱭ ᱨᱮᱫᱚ ᱱᱚᱝᱠᱟ ᱱᱚᱣᱟ ᱡᱤᱞ ᱠᱚᱫᱚ ᱠᱷᱩᱵ ᱠᱚᱢ ᱜᱮ ᱧᱟᱢᱚᱜ ᱜᱮᱭᱟ, ᱥᱩᱠᱨᱤ ᱡᱤᱞ ᱠᱚᱫᱚ, ᱵᱟᱴ ᱟᱫᱚ ᱥᱤᱢ ᱡᱤᱞ ᱛᱮᱜᱮ ᱠᱟᱹᱢᱤ ᱫᱚ ᱪᱚᱲᱟᱣ ᱦᱩᱭᱩᱜ ᱜᱮᱭᱟ, ᱥᱤᱢ ᱡᱤᱞ ᱛᱮᱜᱮ᱾ ᱟᱨ ᱟᱯᱮ ᱫᱚ ᱪᱮᱫ ᱡᱤᱞ ᱠᱚᱯᱮ ᱟᱹᱜᱩᱭ ᱜᱮᱛᱮ? ᱟᱪᱪᱷᱟ, ᱟᱪᱪᱷᱟ, ᱥᱩᱯᱚᱨᱱᱟ, ᱟᱪᱪᱷᱟ, ᱟᱪᱪᱷᱟ, ᱴᱷᱤᱠ ᱟᱪᱷᱮ, ᱤᱧ ᱫᱚ ᱵᱟᱹᱧ ᱵᱟᱲᱟᱭᱟ ᱱᱟ, ᱡᱮᱦᱮᱛᱩ ᱟᱢᱟᱜ ᱟᱭᱰᱤ ᱨᱮ ᱢᱮᱱᱟᱜᱼᱟ ᱥᱮ ᱡᱮ ᱯᱷᱟᱞᱛᱩ ᱠᱚᱲᱟ, ᱛᱚ ᱚᱱᱟ ᱦᱤᱥᱟᱹᱵ ᱛᱮᱜᱮ ᱱᱟ ᱤᱧ ᱫᱩᱧ ᱢᱮᱛᱟᱢ ᱠᱟᱱᱟ᱾ ᱛᱟᱦᱞᱮ ᱟᱢ ᱫᱚ ᱥᱩᱯᱚᱨᱱᱟ ᱠᱟᱱᱟᱢ ᱵᱟᱝ? ᱴᱷᱤᱠ ᱜᱮᱭᱟ, ᱥᱩᱯᱚᱨᱱᱟ ᱠᱟᱛᱮ ᱜᱤᱧ ᱦᱚᱦᱚᱣᱟᱢᱟ ᱱᱟ᱾ ᱟᱫᱚ ᱯᱷᱟᱞᱛᱩ ᱠᱚᱲᱟ ᱫᱚ ᱪᱮᱫ ᱠᱷᱟᱹᱛᱤᱨ ᱟᱭᱰᱤ ᱫᱚᱢ ᱮᱢ ᱟᱠᱟᱫᱼᱟ ᱱᱚᱣᱟ ᱫᱚ? ᱟᱢᱟᱜ ᱧᱩᱛᱩᱢ ᱛᱮᱜᱮ ᱟᱭᱰᱤᱢ ᱛᱮᱭᱟᱨ ᱠᱮᱭᱟ᱾ ᱟᱹᱵᱤᱱ ᱵᱟᱹᱵᱤᱱ ᱞᱟᱹᱭ ᱞᱮᱜᱼᱟ ᱡᱮ ᱟᱹᱵᱤᱱ ᱪᱮᱫ ᱡᱤᱞ ᱵᱤᱱ ᱟᱹᱜᱩᱭ ᱜᱮᱭᱟ ᱥᱚᱨᱦᱟᱭ ᱨᱮᱫᱚ? वो कौन है? ये तो मैं भी नहीं समझ पा रहा हूँ। इसे पहले अरेस्ट तो करो। ये जेल की ही चिड़िया है, बेल नहीं, बेल ले रही थी। हाँ, इसे कैसे करूँ? बताओ, देखना। जो भी कहोगे मैं करूँगा। रेड्डी को बेल मिल गई है। ᱮᱠᱷᱚᱱ ᱡᱚᱞᱫᱤᱢ ᱪᱟᱴᱚᱜ ᱪᱟᱵᱟᱭᱟ᱾ ᱟᱯᱮ ᱞᱩᱪᱟ ᱠᱚ ᱢᱟ᱾ हुआ क्या था? रेड्डी को बेल पर आठ वकील आए थे। और बेल कैसे मिली? अपने ही कमिश्नर को। ᱟᱪᱪᱷᱟ, ᱛᱟᱦᱞᱮ ᱟᱹᱵᱤᱱ ᱫᱚ ᱢᱮᱨᱤᱰ ᱠᱟᱱᱟ ᱵᱤᱱ ᱵᱟᱝ? ᱥᱩᱯᱚᱨᱱᱟ, ᱟᱹᱵᱤᱱ ᱫᱚ ᱢᱮᱨᱤᱰ ᱠᱟᱱᱟ ᱵᱤᱱ ᱵᱟᱝ? ᱫᱮᱵᱽᱜᱷᱚᱨ ᱵᱚᱞᱛᱮ ᱱᱩᱭ ᱦᱳᱢ ᱵᱞᱚᱜᱥ ᱫᱤᱫᱤᱭᱟᱜ ᱠᱟᱛᱷᱟᱢ ᱞᱟᱹᱭᱮᱜᱼᱟ ᱛᱚ? ᱦᱮᱸ, ᱪᱮᱫᱟᱜ ᱜᱮ ᱵᱟᱝ᱾ ᱦᱤᱥᱟᱹᱵ ᱛᱮ ᱵᱚᱞᱛᱮ, ᱩᱱᱤᱭᱟᱜ ᱠᱟᱛᱷᱟ ᱜᱮᱛᱚᱢ ᱞᱟᱹᱭᱮᱜᱼᱟ, ᱥᱚᱢᱟᱭ? ᱪᱚᱞᱚ, ᱟᱹᱰᱤ ᱱᱟᱯᱟᱭ ᱠᱟᱛᱷᱟ ᱠᱟᱱᱟ, ᱥᱩᱯᱚᱨᱱᱟ᱾ ᱛᱟᱦᱞᱮ ᱥᱩᱯᱚᱨᱱᱟ ᱠᱟᱛᱮ ᱜᱤᱧ ᱦᱚᱦᱚᱣᱟᱵᱤᱱᱟ᱾ ᱟᱨ ᱪᱮᱫ ᱠᱚᱵᱤᱱ ᱪᱤᱠᱟᱹᱭ, ᱢᱟᱱᱮ, ᱟᱨ ᱚᱠᱚᱭ ᱠᱚ ᱢᱮᱱᱟᱜ ᱠᱚᱣᱟ ᱟᱹᱵᱤᱱᱟᱜ ᱯᱷᱮᱢᱮᱞᱤ ᱨᱮ? ᱡᱤᱵᱚᱱ ᱴᱩᱰᱩ, ᱡᱚᱦᱟᱨ ᱜᱮ᱾ ᱡᱮᱯᱞᱤᱝ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱦᱮᱸ᱾ ᱩᱱᱤ ᱨᱤᱧ ᱢᱚᱱᱮᱭᱮ ᱠᱟᱱᱟ ᱯᱷᱟᱥᱴ ᱵᱷᱤᱭᱩ ᱟᱨ ᱡᱟᱹᱥᱛᱤ ᱠᱟᱛᱮ, ᱢᱟᱱᱮ, ᱤᱧ ᱜᱮ ᱠᱟᱹᱱᱟᱹᱧ ᱢᱚᱱᱮ ᱦᱩᱭᱩᱜ ᱠᱟᱱ ᱛᱤᱧᱟᱹ᱾ ᱢᱤᱫᱴᱟᱝ ᱥᱟᱡᱮᱥᱴ ᱤᱧ ᱮᱢᱟᱫᱮ ᱛᱟᱦᱮᱸᱫ, ᱞᱟᱹᱭ ᱫᱟᱲᱮᱭᱟᱜ ᱟᱢ ᱱᱤᱭᱟᱹ ᱯᱷᱟᱥᱴ ᱤᱧᱟᱹᱜ ᱞᱟᱭᱤᱵᱷ ᱨᱮ ᱵᱟ ᱤᱧᱟᱹᱜ ᱵᱷᱤᱰᱤᱭᱳ ᱨᱮ ᱠᱚᱢᱮᱱᱴ ᱞᱮᱜᱼᱟᱭ ᱵᱟ ᱧᱮᱞ ᱞᱮᱜᱼᱟᱭ᱾ ᱯᱷᱟᱥᱴ ᱟᱡ ᱡᱚᱠᱷᱚᱱ ᱤᱭᱩᱴᱤᱭᱩᱵ ᱨᱮ ᱟᱨᱠᱤ ᱱᱟᱣᱟ ᱜᱮ ᱟᱨᱠᱤ ᱠᱚᱨᱟᱣᱮᱫ ᱛᱟᱦᱮᱸᱫ ᱟᱨᱠᱤ ᱛᱚᱠᱷᱚᱱ᱾ ᱦᱮᱸ, ᱪᱤᱱᱦᱟᱹᱭ ᱜᱤᱭᱟᱹᱧ, ᱛᱚᱵᱮ ᱞᱟᱭᱤᱵᱷ ᱨᱮ ᱦᱤᱡᱩᱜ ᱜᱮ ᱛᱟᱦᱮᱸᱫ᱾ ᱡᱷᱚᱛᱚ ᱦᱚᱲᱟᱜ ᱜᱮ ᱥᱚᱢᱚᱭ ᱨᱮᱱᱟᱜ ᱫᱚᱨᱠᱟᱨ ᱠᱟᱱ ᱛᱟᱠᱚᱣᱟ, ᱟᱫᱚ ᱥᱚᱢᱚᱭ ᱠᱟᱛᱮ ᱜᱮ ᱟᱫᱚ ᱦᱤᱡᱩᱜ ᱛᱟᱦᱮᱸᱫ᱾ ᱟᱹᱰᱤ ᱟᱹᱰᱤ ᱥᱟᱨᱦᱟᱣ᱾ ᱛᱟᱦᱞᱮ ᱟᱹᱰᱤ ᱜᱟᱱ ᱟᱭᱴᱮᱢ ᱜᱮ ᱵᱟᱝ? ᱟᱫᱚ ᱤᱧ ᱦᱤᱞᱳᱜ ᱫᱚ ᱦᱟᱹᱠᱩ ᱠᱚᱫᱚ ᱵᱟᱞᱮ ᱡᱚᱢ ᱠᱚᱜᱮᱭᱟ ᱠᱷᱩᱵ ᱮᱠᱴᱟ ᱫᱚ᱾ ᱟᱵᱚ ᱥᱩᱫᱷᱩ ᱡᱤᱞ ᱟᱨ ᱥᱩᱫᱷᱩ ᱡᱤᱞ ᱟᱨ ᱡᱤᱞ ᱜᱮ ᱤᱧ ᱦᱤᱞᱳᱜ ᱫᱚᱞᱮ ᱡᱚᱢ ᱜᱮᱭᱟ᱾ ᱟᱨ ᱟᱯᱮ, ᱢᱟᱱᱮ ᱟᱹᱵᱤᱱ ᱚᱱᱛᱮ ᱫᱚ ᱟᱨᱠᱤ, ᱢᱟᱱᱮ ᱥᱩᱠᱨᱤ ᱠᱚᱠᱚ ᱜᱚᱡ ᱠᱚᱜᱮᱭᱟ, ᱦᱮᱸ ᱥᱮ? ᱚᱱᱛᱮ ᱫᱚ, ᱟᱹᱵᱤᱱ ᱚᱱᱛᱮ ᱫᱚ ᱥᱩᱨᱟᱹᱭ? ᱵᱟᱝᱜᱮ, ᱢᱟᱨᱴᱤᱱ ᱢᱩᱱᱰᱟ, ᱵᱟᱝᱜᱮ, ᱡᱚᱢ ᱠᱚᱫᱚ ᱟᱹᱣᱨᱤᱭᱟ᱾ ᱟᱪᱪᱷᱟ, ᱡᱤᱵᱚᱱ ᱴᱩᱰᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱰᱤᱥᱴᱨᱤᱠᱴ ᱫᱚ ᱦᱩᱭᱩᱜ ᱠᱟᱱ ᱛᱤᱧᱟᱹ ᱱᱚᱫᱤᱭᱟ᱾ ᱡᱤᱯᱞᱤᱝ, ᱱᱚᱣᱟ ᱡᱟᱦᱟᱸ ᱠᱟᱛᱷᱟᱢ ᱞᱟᱹᱭ ᱠᱮᱜᱼᱟ, ᱚᱱᱟ ᱨᱮᱱᱟᱜ ᱢᱤᱱᱤᱝᱥ ᱴᱟᱜ ᱪᱮᱫ? ᱠᱟᱹᱴᱤᱡ ᱢᱟᱱᱮ ᱵᱤᱥᱞᱮᱥᱚᱱ ᱠᱟᱛᱮ ᱞᱟᱹᱭᱟᱹᱧ ᱢᱮ, ᱵᱟᱹᱧ ᱵᱩᱡᱷᱟᱹᱣ ᱞᱮᱫ ᱛᱟᱢᱟ᱾ ᱦᱟᱥᱵᱮᱱᱰ ᱣᱟᱭᱤᱯᱷ, ᱥᱩᱯᱚᱨᱱᱟ, ᱦᱟᱥᱵᱮᱱᱰ ᱣᱟᱭᱤᱯᱷ ᱟᱨ ᱟᱭᱳ ᱵᱟᱵᱟ ᱛᱟᱹᱠᱤᱱ ᱥᱮ ᱪᱮᱫ? ᱵᱟᱹᱵᱩ ᱠᱚ ᱢᱟᱹᱭ ᱛᱟᱠᱚ ᱢᱮᱱᱟᱜ ᱠᱚᱣᱟ ᱥᱮ ᱪᱮᱫ ᱟᱨᱚ? ᱟᱞᱟᱜᱽ ᱡᱚᱦᱟᱨ ᱜᱮ, ᱟᱞᱟᱜᱽ᱾ ᱡᱤᱵᱚᱱ ᱴᱩᱰᱩ, ᱟᱹᱞᱤᱧᱟᱜ ᱚᱲᱟᱜ ᱨᱮᱫᱚ ᱡᱷᱚᱛᱚ ᱠᱚᱜᱮ ᱢᱮᱱᱟᱜ ᱠᱚᱣᱟ, ᱚᱱᱟ ᱠᱷᱟᱹᱛᱤᱨ ᱩᱱᱟᱹᱜ ᱟᱣᱟᱡᱽ ᱫᱚᱯᱮ ᱟᱸᱡᱚᱢᱮᱜᱼᱟ ᱯᱮ᱾ ᱟᱫᱷᱟᱱ ᱫᱚ ᱫᱟᱠᱟ ᱡᱚᱢ ᱠᱚᱠᱚ ᱪᱷᱩᱴᱟᱹᱜ ᱠᱟᱱᱟ, ᱱᱤᱛᱚᱜ ᱴᱟᱭᱤᱢ ᱚᱠᱛᱚ ᱥᱮᱴᱮᱨᱚᱜ ᱠᱟᱱᱟ᱾ ᱟᱨ ᱡᱮᱦᱮᱛᱩ ᱚᱱᱟ ᱛᱮᱦᱮᱧ ᱢᱟ ᱥᱮᱨᱢᱟ ᱡᱟᱹᱲᱤᱭᱟᱭ, ᱛᱤᱱ ᱡᱚᱠᱷᱚᱡ ᱛᱮᱦᱮᱧ ᱫᱚ ᱤᱞᱮᱠᱴᱨᱤᱠ ᱨᱮᱱᱟᱜ ᱦᱚᱸ ᱠᱳᱱᱳ ᱴᱷᱤᱠ ᱴᱷᱤᱠᱟᱹᱱᱟ ᱨᱮᱱᱟᱜ ᱵᱟᱹᱪᱩᱜ ᱟᱹᱱᱤᱡ, ᱛᱚ ᱮᱰᱵᱷᱟᱱᱥ ᱨᱮ ᱛᱮᱦᱮᱧ ᱫᱚ ᱞᱚᱜᱚᱱ ᱞᱚᱜᱚᱱ ᱫᱟᱠᱟ ᱠᱚᱠᱚ ᱡᱚᱢᱮᱜᱼᱟ ᱠᱚ, ᱡᱚᱢ ᱵᱟᱲᱟ ᱠᱚ᱾ ᱟᱨ ᱟᱹᱞᱤᱧᱟᱜ ᱯᱷᱮᱢᱮᱞᱤ ᱨᱮᱫᱚ ᱟᱭᱳ, ᱵᱟᱵᱟ, ᱢᱟᱱᱮ ᱜᱚᱲᱚᱢ ᱵᱩᱰᱷᱤ, ᱦᱟᱛᱚᱢ ᱵᱩᱰᱷᱤ, ᱛᱟᱨᱯᱚᱨ ᱵᱟᱹᱵᱩ ᱛᱟᱠᱚ, ᱵᱟᱹᱦᱩ ᱛᱟᱠᱚ ᱢᱮᱱᱟᱜ ᱠᱚᱣᱟ, ᱤᱧ ᱢᱤᱱᱟᱹᱧᱟ, ᱦᱚᱯᱚᱱ ᱵᱟ, ᱦᱚᱯᱚᱱ ᱟᱭᱳ, ᱡᱷᱚᱛᱚ ᱠᱚᱜᱮ ᱢᱮᱱᱟᱜ ᱠᱚᱣᱟ, ᱢᱟᱱᱮ ᱡᱚᱭᱮᱱᱴ ᱯᱷᱮᱢᱮᱞᱤ ᱠᱟᱱᱟᱞᱮ᱾ ᱚᱱᱟ ᱠᱷᱟᱹᱛᱤᱨ ᱩᱱᱟᱹᱜ ᱠᱤᱪᱤᱨ ᱢᱤᱪᱤᱨ, ᱠᱤᱪᱤᱨ ᱢᱤᱪᱤᱨ ᱫᱚᱯᱮ ᱟᱸᱡᱚᱢᱟ᱾ ᱚᱱᱟ ᱠᱷᱟᱹᱛᱤᱨ ᱠᱤᱪᱤᱨ ᱢᱤᱪᱤᱨ, ᱠᱤᱪᱤᱨ ᱢᱤᱪᱤᱨ ᱫᱚᱯᱮ ᱟᱸᱡᱚᱢᱮᱜᱼᱟ᱾ ᱠᱟᱹᱴᱤᱡ ᱠᱚ ᱜᱮᱞᱟ ᱠᱟᱹᱡ ᱡᱚᱢᱚᱜᱼᱟ, ᱛᱟᱦᱞᱮ ᱫᱚ ᱫᱟᱠᱟ᱾ ᱟᱪᱪᱷᱟ, ᱟᱹᱰᱤ ᱟᱹᱰᱤ ᱪᱚᱞᱚ, ᱟᱹᱰᱤ ᱱᱟᱯᱟᱭ᱾ ᱟᱨ ᱢᱟᱹᱭ ᱵᱟᱹᱵᱩ ᱛᱟᱠᱚ ᱫᱚ ᱵᱟᱹᱪᱩᱜ ᱠᱚᱣᱟ ᱵᱟᱝ? ᱟᱢ ᱜᱮ ᱛᱚ ᱚᱱᱟ ᱜᱨᱩᱯ ᱨᱮ ᱟᱢ ᱜᱮᱢ ᱛᱟᱦᱮᱸ ᱠᱟᱱᱟ᱾ ᱟᱪᱪᱷᱟ, ᱢᱟᱹᱭ ᱢᱮᱱᱟᱭ ᱫᱚ ᱵᱟᱝ? ᱟᱨ ᱦᱩᱭᱩᱜ ᱠᱟᱱᱟ, ᱪᱚᱞᱚ, ᱱᱟᱯᱟᱭ ᱠᱟᱱᱟ ᱚᱱᱟ ᱦᱚᱸ᱾ ᱪᱷᱳᱴᱳ ᱠᱷᱟᱴᱳ ᱢᱤᱫᱴᱟᱝ ᱯᱷᱮᱢᱮᱞᱤ ᱛᱟᱵᱤᱱ, ᱟᱹᱰᱤ ᱱᱟᱯᱟᱭ᱾ ᱟᱨ ᱦᱟᱥᱵᱮᱱᱰ ᱫᱚ ᱪᱮᱫ ᱡᱚᱵ ᱜᱮᱭᱟᱭ ᱥᱮ, ᱥᱩᱯᱚᱨᱱᱟ? ᱟᱪᱪᱷᱟ, ᱪᱚᱞᱚ, ᱟᱹᱰᱤ ᱱᱟᱯᱟᱭ, ᱡᱤᱵᱚᱱ ᱴᱩᱰᱩ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱮᱝᱜᱚᱞ ᱫᱤᱥᱚᱢ ᱵᱟᱝ? ᱪᱚᱞᱚ᱾ ᱪᱟᱹᱥᱤ, ᱟᱪᱪᱷᱟ᱾ ᱦᱮᱸ, ᱪᱟᱥᱵᱟᱥ ᱛᱮᱜᱮ, ᱟᱫᱚ ᱱᱤᱭᱟᱹ ᱢᱟ ᱦᱩᱭᱩᱜ ᱜᱮᱭᱟ ᱡᱮ ᱪᱟᱥᱵᱟᱥ ᱠᱟᱛᱮ ᱨᱮᱦᱚᱸ ᱡᱚᱢ ᱢᱟ ᱦᱩᱭᱩᱜ ᱜᱮᱭᱟ, ᱠᱟᱹᱢᱤ ᱱᱟᱞᱦᱟ ᱛᱮ ᱨᱮᱦᱚᱸ ᱟᱨᱠᱤ᱾ ᱟᱫᱚ ᱟᱯᱮ ᱚᱱᱛᱮ ᱫᱚ ᱦᱩᱲᱩ ᱠᱚᱫᱚ ᱵᱤᱞᱤ ᱩᱛᱟᱹᱨ ᱟᱠᱟᱱᱟ ᱥᱮ ᱵᱟᱝ ᱜᱮ? ᱟᱞᱮ ᱱᱚᱛᱮ ᱢᱟ, ᱢᱟᱱᱮ ᱪᱮᱫ, ᱱᱤᱭᱟᱹ ᱫᱷᱟᱣ ᱢᱟ ᱫᱚᱢᱮ ᱜᱮ ᱱᱤᱝᱠᱟᱹ ᱚᱥᱩᱵᱤᱫᱷᱟ ᱠᱮᱫ ᱞᱮᱭᱟᱭ᱾ ᱱᱤᱭᱟᱹ ᱫᱷᱟᱣᱟᱜ ᱪᱟᱥ ᱫᱚ ᱠᱷᱩᱵ ᱮᱠᱴᱟ ᱫᱚ ᱵᱷᱟᱹᱜᱤ ᱵᱟᱝ ᱦᱩᱭᱩᱜᱼᱟ ᱟᱞᱮ ᱱᱚᱛᱮᱱᱟᱜ ᱫᱚ ᱱᱟᱜ᱾ ᱥᱟᱹᱜᱩᱱ ᱢᱩᱨᱢᱩ, ᱡᱚᱦᱟᱨ ᱜᱮ ᱥᱟᱹᱜᱩᱱ, ᱪᱮᱫ ᱞᱮᱠᱟ ᱢᱮᱱᱟᱜ ᱢᱮᱭᱟ? तेरा भाई बच जाएगा, ऐसा लग रहा है क्या? ऐसा इसलिए नहीं मांगा, क्योंकि बहुत नुकसान हुआ है। वो तो बस एक बहाना था तुम दोनों को एक जगह लेकर आने का। ᱟᱪᱪᱷᱟ, ᱡᱤᱵᱚᱱ ᱴᱩᱰᱩ, ᱟᱹᱰᱤ ᱟᱹᱰᱤ ᱥᱟᱨᱦᱟᱣ ᱡᱮ ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱤᱥᱱᱩ ᱢᱟᱱᱰᱤ, ᱡᱚᱦᱟᱨ ᱜᱮ᱾ नारकोटिक्स डिपार्टमेंट का हेड सुंदर सिंह। मेरे इलाके में बिजनेस किया, इसलिए तूने मुझसे 5 करोड़ का जुर्माना लिया, लेकिन तेरे 100 करोड़ का नुकसान करवाने वाले का सिंह मैं तेरे सामने लाया हूँ। पहली बार मिल रहे हैं ना, इसीलिए एक छोटा सा गिफ्ट। ᱚᱱᱟ ᱢᱟ ᱡᱷᱚᱛᱚ ᱠᱚᱜᱮ, ᱚᱱᱟ ᱢᱟ ᱪᱟᱹᱞᱩᱜ ᱠᱟᱱ ᱜᱮᱭᱟ ᱥᱩᱨᱟᱹᱭ, ᱚᱱᱟ ᱢᱟ ᱪᱟᱹᱞᱩᱜ ᱠᱟᱱ ᱜᱮᱭᱟ᱾ जकार्ता से मियामी तक हमारा इलाका होगा। डील ओके ना? Deal okay. पर मेरी एक शर्त है, मुझे भी एक रिटर्न गिफ्ट चाहिए। क्या चाहिए? जिसने मेरे भाई का खून बहाया है, ᱟᱪᱪᱷᱟ, ᱥᱩᱯᱚᱨᱱᱟ, ᱟᱹᱞᱤᱧᱟᱜ ᱚᱲᱟᱜ ᱨᱮᱫᱚ ᱵᱟᱝ, ᱟᱹᱞᱤᱧᱟᱜ ᱚᱲᱟᱜ ᱨᱮᱫᱚ ᱟᱹᱞᱤᱧᱟᱜ ᱯᱷᱮᱢᱮᱞᱤ ᱫᱚ ᱠᱟᱹᱴᱤᱡ ᱥᱮᱬᱟ ᱧᱚᱜ ᱜᱮᱭᱟ᱾ ᱟᱭᱳ ᱵᱟᱵᱟ, ᱛᱟᱨᱯᱚᱨ ᱦᱟᱛᱚᱢ ᱵᱩᱰᱷᱤ, ᱜᱚᱲᱚᱢ ᱵᱩᱰᱷᱤ ᱛᱟᱠᱚ ᱢᱮᱱᱟᱜ ᱠᱚᱣᱟ, ᱵᱚᱭᱦᱟ ᱛᱟᱠᱚ ᱢᱮᱱᱟᱜ ᱠᱚᱣᱟ, ᱵᱟᱹᱦᱩ ᱛᱟᱠᱚ ᱢᱮᱱᱟᱜ ᱠᱚᱣᱟ, ᱤᱧ ᱢᱤᱱᱟᱹᱧᱟ, ᱠᱟᱠᱟ, ᱦᱚᱯᱚᱱ ᱵᱟ, ᱢᱟᱱᱮ ᱡᱚᱭᱮᱱᱴ ᱯᱷᱮᱢᱮᱞᱤ ᱠᱟᱱᱟᱞᱮ, ᱠᱟᱹᱴᱤᱡ ᱥᱮᱬᱟ ᱜᱮ ᱛᱟᱞᱮᱭᱟ᱾ ᱢᱚᱴᱟᱢᱩᱴᱤ 10 ᱡᱚᱱ ᱪᱮᱛᱟᱱ ᱨᱮ ᱟᱞᱮ ᱫᱚ ᱢᱮᱢᱵᱟᱨ ᱠᱟᱱᱟᱞᱮ, ᱯᱷᱮᱢᱮᱞᱤ ᱢᱮᱢᱵᱟᱨ᱾ कुछ दिन पहले माइकल एक डील करने रशिया गया था। अगर उसे पता चला आप उसके भाई को मारने आए हो, तो वो किसी को भी नहीं छोड़ेगा। मेरी बात मानो, पीछे छोड़ दो, प्लीज। आज तक कभी भी समंदर में जाकर अपन खाली हाथ घर नहीं लौटा। और अब तो इन लोग को जबान दिया मैंने, कितनी भी बड़ी शार्क हो, मार के घसीट कर ले जाएगा इधर से। तुम ऊपर तैयार कर। ᱟᱪᱪᱷᱟ, ᱦᱮᱸ, ᱦᱩᱭᱩᱜ, ᱟᱪᱪᱷᱟ, ᱚᱱᱠᱟ ᱢᱮᱛᱟᱢ ᱠᱟᱱᱟᱭ ᱵᱟᱝ? ᱟᱫᱚ ᱚᱱᱟ ᱜᱮᱛᱚᱧ ᱞᱟᱹᱭᱟ, ᱟᱢ ᱫᱚ ᱦᱟᱹᱱᱤ ᱦᱚᱸᱢ ᱢᱮᱛᱟᱭ ᱠᱟᱱᱟ ᱥᱮ, ᱟᱫᱚ ᱚᱱᱟ ᱠᱷᱟᱹᱛᱤᱨ ᱜᱮ ᱱᱟᱜ ᱤᱧ ᱢᱮᱛᱟᱢ ᱠᱟᱱᱟ᱾ ᱪᱚᱞᱚ, ᱨᱟᱭᱵᱟᱨ ᱦᱩᱭᱩᱜᱼᱟ ᱱᱟᱜ ᱛᱟᱦᱚᱞᱮ, ᱦᱤᱡᱩᱜ ᱛᱟᱵᱚᱱ ᱢᱮ ᱟᱞᱮ ᱫᱤᱥᱚᱢ ᱱᱚᱛᱮ᱾ ᱢᱤᱥᱴᱤ, ᱡᱚᱦᱟᱨ ᱜᱮ᱾ ᱦᱳᱭ, ᱚᱠᱟ ᱠᱷᱚᱱ ᱵᱤᱱ ᱞᱟᱹᱭᱮᱜᱼᱟ? ᱩᱱᱟᱹᱜ ᱴᱟ ᱫᱤᱥᱟᱹ ᱵᱟᱝ ᱦᱤᱡᱩᱜ ᱠᱟᱱ ᱛᱤᱧᱟᱹ ᱱᱟᱜ᱾ ᱡᱤᱵᱚᱱ ᱴᱩᱰᱩ, ᱵᱟᱝ ᱜᱮ, ᱟᱹᱞᱤᱧ ᱫᱚ ᱱᱤᱛᱚᱜ ᱫᱚ ᱥᱤᱝᱜᱮᱞ ᱜᱮᱭᱟᱞᱤᱧ᱾ ᱥᱤᱝᱜᱮᱞ ᱜᱮᱭᱟᱞᱤᱧ᱾ ᱟᱪᱪᱷᱟ, ᱥᱚᱢᱚᱭ ᱤᱧᱟᱹᱜ ᱞᱟᱭᱤᱯᱷ ᱨᱮ ᱵᱟᱝ? ᱪᱚᱞᱚ᱾ ᱦᱳᱭ, ᱱᱟᱯᱟᱭ ᱜᱮ᱾ ᱟᱨ ᱟᱯᱮ ᱫᱚ ᱛᱤᱥᱚᱜ ᱯᱮ ᱥᱚᱨᱦᱟᱭᱚᱜ ᱠᱟᱱᱟ, ᱥᱩᱯᱚᱨᱱᱟ? तो इस कैसीनो में अपन के शार्क के साथ पापलेट भी जाएगा। पापलेट साथ में हो तो शार्क को किडनैप करना मुश्किल होगा ना? इस वास्ते पापलेट को रोकना पड़ेगा। उसके लिए, हाँ, तुम काम आएगा। ओके। ᱢᱮᱠᱥᱤᱢᱟᱢ ᱱᱤᱭᱟᱹ ᱫᱷᱟᱣ ᱨᱮᱱᱟᱜ ᱥᱚᱨᱦᱟᱭ ᱟᱨᱠᱤ ᱡᱮᱴᱟᱧ ᱟᱸᱡᱚᱢᱮᱜᱼᱟ ᱱᱟᱜ, ᱡᱟᱦᱟᱸ ᱫᱤᱱ ᱨᱮᱵᱚᱱ ᱥᱚᱨᱦᱟᱭᱚᱜ ᱜᱮᱭᱟ, ᱛᱚ ᱚᱱᱟ ᱫᱤᱱ ᱨᱮᱜᱮ ᱢᱚᱴᱟᱢᱩᱴᱤ ᱟᱞᱮ ᱳᱭᱮᱥᱴ ᱵᱮᱝᱜᱚᱞ ᱨᱮᱫᱚ ᱡᱮᱴᱟᱧ ᱧᱮᱞᱮᱜᱼᱟ ᱱᱟᱜ, ᱚᱱᱟ ᱫᱤᱱ ᱨᱮᱜᱮ ᱦᱩᱭᱩᱜ ᱠᱟᱱᱟ, ᱢᱟᱱᱮᱧ ᱟᱸᱡᱚᱢᱮᱜᱼᱟ ᱡᱮ ᱱᱤᱭᱟᱹ ᱫᱤᱱ ᱨᱮᱜᱮ ᱠᱚ ᱟᱨ ᱠᱚ ᱥᱚᱨᱦᱟᱭᱚᱜ ᱠᱟᱱᱟ᱾ ᱪᱮᱫᱟᱜ ᱥᱮ ᱥᱚᱨᱠᱟᱨ ᱢᱟ ᱟᱨ ᱟᱵᱚ ᱥᱟᱱᱛᱟᱲ ᱠᱷᱟᱹᱛᱤᱨ ᱢᱟ ᱵᱟᱨ ᱵᱟᱨ ᱪᱷᱩᱴᱤ ᱫᱚ ᱵᱟᱭ ᱮᱢ ᱫᱟᱲᱮᱭᱟᱵᱚᱱᱟᱭ ᱥᱮ, ᱦᱚᱭᱛᱳ ᱢᱤᱫ ᱫᱤᱱ ᱜᱮ ᱦᱚᱭᱛᱳ ᱪᱷᱩᱴᱤ ᱮᱢ ᱫᱟᱲᱮᱭᱟᱵᱚᱱᱟᱭ, ᱱᱤᱝᱠᱟᱹᱱᱟᱜ ᱦᱚᱭᱛᱳ᱾ ᱟᱪᱪᱷᱟ, ᱪᱚᱞᱚ, ᱟᱹᱰᱤ ᱱᱟᱯᱟᱭ ᱢᱤᱥᱛᱨᱤ᱾ ᱟᱨ ᱪᱮᱫ ᱞᱮᱠᱟ ᱢᱮᱱᱟᱜ ᱵᱤᱱᱟ ᱞᱟᱹᱭ ᱵᱤᱱ ᱱᱤᱛᱚᱜ? और कुछ दिन बाद शार्क भी पट्टियों में आ जाएगा। ᱪᱮᱫ ᱞᱮᱠᱟ ᱢᱮᱱᱟᱜ ᱵᱤᱱᱟ? हमेशा वाला ड्रिंक ऑर्डर करेगा, तुझे भी वही ऑर्डर कर। ᱵᱟᱝᱜᱮ, ᱥᱩᱯᱚᱨᱱᱟ ᱵᱟᱹᱧ ᱡᱚᱢ ᱟᱠᱟᱫᱼᱟ ᱱᱤᱛ ᱦᱚᱸ᱾ ᱚᱲᱟᱜ ᱦᱚᱲ ᱠᱚᱠᱚ ᱡᱚᱢᱮᱫᱼᱟ ᱠᱚ ᱱᱤᱛᱚᱜ ᱫᱚ ᱱᱟᱜ᱾ ᱟᱨ ᱵᱮᱥ ᱨᱮᱜᱮ ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱹᱵᱤᱱ ᱚᱲᱟᱜ ᱫᱚ ᱛᱤᱥᱚᱜ ᱵᱤᱱ ᱨᱩᱣᱟᱹᱲ ᱜᱮᱭᱟ? ᱢᱟᱱᱮ ᱛᱤᱥᱚᱜ ᱵᱤᱱ ᱦᱤᱡᱩᱜᱼᱟ ᱢᱤᱥᱴᱤ? ST status, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? SD status. ᱟᱞᱮ ᱫᱚ ᱟᱞᱮ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? जरा उधर नजर डालो। ᱢᱤᱥᱴᱤ, ᱟᱪᱪᱷᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱹᱵᱤᱱ ᱯᱨᱟᱭ ᱞᱟᱭᱤᱵᱷ ᱨᱮ ᱦᱤᱡᱩᱜ ᱵᱤᱱ᱾ ᱤᱧᱨᱮᱱ ᱡᱟᱦᱟᱸᱭ ᱵᱷᱤᱭᱩᱥ ᱠᱚ ᱢᱮᱱᱟᱜ ᱠᱚᱣᱟ, ᱟᱢ ᱴᱷᱮᱱ ᱡᱟᱹᱨᱩᱲ ᱚᱵᱚᱥᱥᱳᱭ ᱪᱟᱞᱟᱜ ᱟᱠᱚ᱾ ᱟᱨ ᱞᱟᱹᱭᱟᱹᱧ ᱡᱮ ᱟᱹᱵᱤᱱᱟᱜ ᱥᱟᱯᱳᱨᱴ ᱫᱚᱨᱠᱟᱨ ᱛᱟᱹᱵᱤᱱ, ᱛᱚ ᱱᱤᱭᱟᱹ ᱜᱮᱞᱤᱧ ᱞᱟᱹᱭᱟ᱾ ᱵᱟᱫ ᱵᱟᱹᱠᱤ ᱡᱟᱦᱟᱸ ᱵᱷᱤᱰᱤᱭᱳ ᱞᱤᱧ ᱟᱯᱞᱳᱰ ᱟᱠᱟᱫᱼᱟ, ᱚᱸᱰᱮ ᱪᱟᱞᱟᱜ ᱛᱮ ᱠᱚᱢᱮᱱᱴ ᱵᱤᱱ᱾ ᱟᱨ ᱱᱚᱝᱠᱟ ᱛᱮᱫᱚ ᱱᱟᱜ ᱦᱚᱭᱛᱳ ᱤᱧᱟᱹᱜ ᱯᱟᱸᱡᱟ ᱛᱮ ᱚᱥᱩᱵᱤᱫᱷᱟ ᱦᱩᱭᱩᱜ ᱛᱤᱧᱟᱹ᱾ SD station, ᱟᱪᱪᱷᱟ, ᱟᱪᱪᱷᱟ᱾ ᱵᱟᱹᱧ ᱦᱤᱲᱤᱧ ᱠᱟᱜ ᱢᱮᱭᱟ, ᱵᱟᱹᱧ ᱦᱤᱲᱤᱧ ᱠᱟᱜ ᱢᱮᱭᱟ, SD᱾ ᱵᱟᱹᱧ ᱦᱤᱲᱤᱧ ᱠᱟᱜ ᱢᱮᱭᱟ᱾ ᱟᱪᱪᱷᱟ, ᱥᱚᱪᱤᱱ᱾ ᱟᱪᱪᱷᱟ, ᱥᱚᱪᱤᱱ᱾ ᱟᱪᱪᱷᱟ, ᱪᱚᱞᱚ, ᱪᱚᱞᱚ᱾ ᱟᱹᱰᱤ ᱱᱟᱯᱟᱭ᱾ ᱥᱚᱪᱤᱱ᱾ ᱛᱚ, ᱪᱮᱫ ᱞᱮᱠᱟ ᱢᱮᱱᱟᱜ ᱢᱮᱭᱟ, ᱥᱚᱪᱤᱱ, ᱱᱤᱛᱚᱜ? ᱥᱩᱯᱚᱨᱱᱟ, ᱟᱯᱮ ᱫᱚᱯᱮ ᱡᱚᱢ ᱠᱮᱜᱼᱟ ᱥᱮ ᱪᱮᱫ? ᱟᱨ ᱪᱮᱫ ᱯᱮ ᱩᱛᱩᱣᱟᱜ ᱵᱚᱱᱟ ᱛᱮᱦᱮᱧ ᱫᱚ? बड़े मियाँ, छोटे मियाँ। ᱠᱷᱩᱵ ᱮᱠᱴᱟ ᱫᱚ ᱵᱟᱝ ᱜᱮ ᱥᱚᱪᱤᱱ, ᱠᱷᱩᱵ ᱮᱠᱴᱟ ᱫᱚ ᱵᱟᱝ ᱜᱮ᱾ ᱯᱨᱚᱵᱞᱮᱢ ᱦᱩᱭᱩᱜ ᱜᱮ ᱛᱤᱧᱟ ᱠᱟᱹᱡ᱾ ᱩᱱᱟᱹᱜ ᱞᱟᱹᱭ ᱵᱟᱹᱧ ᱥᱢᱟᱨᱴ ᱜᱮᱭᱟ᱾ ᱢᱚᱱᱳᱨᱚᱧᱡᱚᱱ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ, ᱢᱚᱱᱳᱨᱚᱧᱡᱚᱱ ᱢᱟᱱᱰᱤ? ᱥᱚᱪᱤᱱ ᱦᱮᱢᱵᱨᱚᱢ, ᱥᱚᱪᱤᱱ ᱦᱮᱢᱵᱨᱚᱢ ᱫᱟᱫᱟ ᱡᱚᱦᱟᱨ ᱜᱮ᱾ ᱳᱠᱮ ᱥᱚᱢᱟᱭ, ᱟᱨᱚ ᱦᱤᱡᱩᱜ ᱢᱮ ᱱᱟᱜ ᱡᱚᱠᱷᱚᱱ ᱴᱟᱭᱤᱢ ᱮᱢ ᱧᱟᱢᱟ᱾ ᱳᱠᱮ, ᱳᱠᱮ᱾ ᱱᱟᱯᱟᱭ ᱨᱮᱜᱮ ᱛᱟᱦᱮᱱ ᱛᱟᱵᱚ ᱵᱤᱱ ᱟᱨ ᱪᱚᱞᱚ, ᱱᱟᱯᱟᱭ ᱜᱮ ᱵᱟᱝ? SD᱾ ᱟᱨ ᱡᱚᱢ ᱵᱟᱲᱟ ᱠᱚ ᱦᱩᱭ ᱠᱟᱱᱟ ᱥᱮ ᱵᱟᱝ ᱜᱮ, SD? Landfall होगा 11 बजे, सो पाएगा तो। अरे। ᱥᱚᱪᱤᱱ ᱫᱟ, ᱟᱞᱮ ᱱᱚᱛᱮ ᱫᱚ ᱫᱚᱢᱮ ᱜᱮ ᱱᱟᱜ ᱥᱮᱨᱢᱟ ᱡᱟᱹᱲᱤ, ᱥᱮᱨᱢᱟ ᱡᱟᱹᱲᱤ ᱫᱚ ᱵᱟᱝᱟ, ᱦᱚᱭᱮᱜᱼᱟᱭ ᱥᱩᱫᱷᱩ ᱱᱤᱛᱚᱜ ᱫᱚ, ᱟᱨ ᱥᱮᱨᱢᱟ ᱡᱟᱹᱲᱤ ᱫᱚ ᱱᱟᱥᱮ ᱱᱟᱥᱮ ᱜᱮ, ᱢᱟᱱᱮ ᱡᱟᱹᱥᱛᱤ ᱥᱮᱨᱢᱟ ᱡᱟᱹᱲᱤ ᱠᱷᱚᱱ ᱫᱚ ᱡᱟᱹᱥᱛᱤ ᱦᱚᱭᱮᱜᱼᱟᱭ ᱱᱚᱛᱮ, ᱟᱞᱮ ᱱᱚᱛᱮ᱾ ᱟᱨ ᱟᱞᱮ ᱱᱚᱛᱮ ᱫᱚ ᱱᱟᱜ ᱦᱚᱭᱛᱳ ᱟᱹᱜᱩᱭ ᱜᱮᱭᱟᱭ ᱱᱟᱜ ᱯᱩᱨᱟᱹ ᱥᱟᱭᱠᱞᱚᱱ ᱫᱚ᱾ ᱨᱩᱯᱞᱟᱞ ᱵᱟᱥᱠᱮ, ᱡᱚᱦᱟᱨ ᱜᱮ᱾ ᱥᱟᱱᱛᱟᱞᱤ ᱛᱮᱜᱮ ᱛᱚᱧ ᱞᱟᱹᱭᱮᱜᱼᱟ᱾ ᱟᱪᱪᱷᱟ, ᱟᱢ ᱵᱟᱢ ᱵᱟᱰᱟᱭᱟ SD Santali ᱵᱟᱝ? ᱟᱨ ᱥᱚᱪᱤᱱ ᱫᱟ, ᱟᱨ ᱟᱯᱮ ᱚᱱᱛᱮᱱᱟᱜ ᱣᱮᱫᱟᱨ ᱫᱚ ᱪᱮᱫ ᱞᱮᱠᱟ? ᱟᱞᱮ ᱱᱚᱛᱮ ᱢᱟ ᱱᱟᱜ ᱛᱮᱦᱮᱧ ᱢᱟ ᱫᱚᱢᱮ ᱜᱮ ᱱᱟᱜ ᱮ ᱥᱟᱭᱠᱞᱚᱱ ᱦᱤᱡᱩᱜ ᱠᱟᱱᱟ ᱱᱟᱜ᱾ ᱵᱟᱧᱪᱟᱣ ᱫᱚᱦᱚ ᱞᱮᱭᱟᱭ ᱥᱮ ᱵᱟᱝᱟ ᱠᱤ ᱡᱟᱹᱱᱤ ᱛᱟᱨ᱾ ᱟᱨᱦᱚᱸ ᱯᱟᱝᱠᱷᱟ ᱯᱮ ᱪᱟᱹᱞᱩ ᱟᱠᱟᱫ ᱞᱤᱧᱟ᱾ ᱱᱚᱣᱟ ᱦᱚᱭ ᱫᱟᱜ ᱨᱮ᱾ अपनी गाड़ी की ऑन टाइम पेमेंट लेकर जल्दी सर्विस की। 50 लाख से ज्यादा कस्टमर्स को ऑन टाइम पेमेंट के साथ गाड़ी मिलती है सिर्फ ट्रू वैल्यू पर। लोन प्रोसेसिंग में इतनी देरी की है, तब तक तुमसे नहीं होगा। इधर आओ। क्या हुआ? ᱟᱨ ᱟᱞᱮ ᱱᱚᱛᱮ ᱫᱚ ᱡᱷᱚᱛᱚ ᱜᱮ, ᱡᱷᱚᱛᱚ ᱡᱟᱭᱜᱟ ᱜᱮ ᱡᱮᱴᱟ ᱮᱰᱩᱠᱮᱥᱚᱱ ᱰᱤᱯᱟᱨᱴᱢᱮᱱᱴ, ᱚᱱᱟ ᱠᱚᱫᱚ ᱴᱳᱴᱟᱞᱤ ᱜᱮ ᱚᱯᱷ ᱜᱮᱭᱟ ᱱᱤᱛᱚᱜ᱾ ᱨᱩᱯᱞᱟᱞ ᱵᱟᱥᱠᱮ, ᱵᱟᱝ ᱜᱮ, ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱟᱨ ᱟᱹᱵᱤᱱ ᱵᱤᱱ ᱡᱚᱢ ᱵᱟᱲᱟ ᱠᱮᱜᱼᱟ ᱥᱮ ᱪᱮᱫ? ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, SD᱾ Dipu, ᱡᱚᱦᱟᱨ ᱜᱮ ᱫᱤᱯᱩ᱾ इंडिया का नंबर 1 हेयर फॉल एक्सपर्ट। अब इसके साथ 45 रुपए का ज़ंडू बाम। ᱢᱚᱥᱟᱨᱤ ᱠᱚ ᱫᱚ ᱡᱟᱨᱟ ᱠᱟᱜ ᱚᱲᱮᱡ ᱢᱚᱥᱟᱨᱤ ᱚᱠᱟ ᱠᱮᱜᱼᱟ? अरे, ये क्या? पप्पी। ᱟᱜᱮ ᱛᱟᱦᱮᱸ ᱠᱟᱱ ᱛᱟᱞᱟᱝ ᱫᱚ ᱚᱱᱟ ᱫᱚ ᱠᱚᱢ ᱥᱮᱫᱟᱭ ᱨᱮ ᱤᱧ ᱦᱟᱛᱟᱣ ᱞᱮᱫ, ᱧᱩᱛᱩᱢ ᱴᱟᱜ ᱦᱚᱯᱚᱱᱤᱧ ᱛᱟᱠᱚ ᱟᱨ ᱤᱧ ᱜᱤᱫᱽᱨᱟᱹ ᱵᱩᱡᱷᱟᱹᱣ ᱞᱮᱫᱟ, ᱛᱚᱠᱷᱚᱱ ᱤᱭᱟᱹ ᱥᱴᱳᱨ ᱛᱟᱦᱮᱸ ᱠᱟᱱᱟ᱾ ᱦᱳᱭ, ᱫᱟᱢ ᱦᱚᱸ ᱩᱱᱟᱹᱜ ᱜᱮ ᱦᱟᱛᱟᱣ ᱠᱟᱜᱼᱟ᱾ ᱳᱠᱮ, ᱳᱠᱮ᱾ ᱫᱤᱯᱩ, ᱤᱧ ᱫᱚ ᱴᱷᱤᱠ ᱜᱤᱭᱟᱹᱧ᱾ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱞᱟᱹᱭ ᱯᱮ᱾ ᱟᱨ ᱟᱯᱮ ᱚᱱᱛᱮ ᱠᱚ ᱦᱚᱭ ᱫᱟᱜ ᱠᱚ ᱥᱮᱴᱮᱨ ᱟᱠᱟᱫ ᱯᱮᱭᱟ ᱥᱮ ᱵᱟᱝ ᱜᱮ? ᱱᱟᱨᱥᱤᱝ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱳᱠᱮ, SD, okay. ᱚᱸᱰᱮ ᱫᱚ ᱞᱩᱜᱽᱲᱤ ᱨᱮᱱᱟᱜ ᱜᱮ ᱛᱟᱦᱮᱱᱟ, ᱪᱷᱤᱴ ᱠᱚ, ᱟᱨ ᱯᱚᱨᱫᱟ ᱠᱚ, ᱟᱹᱰᱤ ᱵᱤᱵᱷᱤᱱᱱᱚ ᱨᱚᱠᱚᱢᱟᱜ ᱠᱚᱵᱷᱟᱨ ᱠᱚ, ᱰᱤᱡᱟᱭᱤᱱ ᱠᱚ, ᱟᱹᱰᱤ ᱨᱚᱠᱚᱢᱟᱜ, ᱤᱱᱟᱹ ᱠᱚᱜᱮ ᱛᱟᱦᱮᱱᱟ᱾ ᱥᱮᱴᱮᱨ ᱟᱠᱟᱫ ᱜᱮᱭᱟᱭ᱾ ᱢᱟᱱᱮ ᱚᱱᱛᱮ ᱥᱮᱴᱮᱨ ᱟᱠᱟᱫ ᱯᱮᱭᱟᱭ ᱵᱟᱝ? ᱪᱚᱞᱚ, ᱟᱞᱮ ᱦᱚᱸ ᱱᱟᱜ, ᱟᱞᱮ ᱫᱚ ᱱᱟᱜ, ᱦᱟᱯᱮ ᱥᱮ ᱪᱮᱫ ᱞᱮᱠᱟ, ᱛᱤᱱᱟᱹᱜ ᱟᱸᱴ᱾ ᱞᱟᱹᱭᱮᱫᱼᱟ ᱠᱚ ᱛᱚ ᱵᱟᱝ ᱦᱤᱡᱩᱜᱼᱟ, ᱵᱟᱝ ᱦᱤᱡᱩᱜᱼᱟ᱾ ᱢᱟ᱾ ᱟᱞᱚᱯᱮ ᱞᱟᱹᱭᱟ ᱛᱚ ᱵᱩᱡᱷᱟᱹᱣ, ᱜᱤᱛᱤᱡ ᱟᱭ ᱚᱠᱚᱭ? ᱛᱤ ᱢᱳᱵᱟᱭᱤᱞ ᱨᱮ ᱚᱠᱚᱭ ᱧᱮᱞᱟ? ᱢᱳᱵᱟᱭᱤᱞ ᱦᱟᱸᱜ ᱥᱮᱭᱟᱜᱼᱟ, ᱵᱟᱯᱮ ᱧᱮᱞ ᱞᱮᱠᱷᱟᱱ᱾ ᱢᱳᱵᱟᱭᱤᱞ ᱵᱟᱹᱧ ᱧᱮᱞ ᱟᱠᱟᱫ, ᱡᱟᱹᱯᱤᱫ ᱟᱠᱟᱫ᱾ ᱡᱟᱹᱯᱤᱫ ᱱᱟᱭ ᱡᱟᱱ ᱛᱮ᱾ ᱤᱧᱟᱹᱜ ᱢᱮᱫ ᱫᱚ ᱵᱟᱹᱪᱩᱜ ᱟᱹᱱᱤᱡ, ᱤᱧ ᱫᱚᱧ ᱧᱮᱞᱮᱫ ᱛᱟᱦᱮᱸᱫ᱾ ᱡᱟᱹᱯᱤᱫ ᱦᱚᱸ ᱵᱮᱞᱮ ᱩᱰᱩᱠᱚᱜ ᱠᱟᱱ ᱛᱟᱯᱮ᱾ ᱚᱱᱟ ᱡᱟᱹᱯᱤᱫ ᱪᱮᱥᱴᱟᱭᱟᱹᱧ, ᱡᱟᱹᱯᱤᱫ ᱵᱷᱳᱨ ᱫᱚ ᱵᱟᱹᱧ ᱡᱟᱹᱯᱤᱫᱟ᱾ ᱱᱩᱭ ᱠᱩᱲᱤ ᱦᱤᱨᱳ ᱠᱟᱱᱟᱭ ᱵᱟᱹᱵᱩ, ᱤᱝᱞᱤᱥ ᱯᱷᱤᱞᱢ᱾ ᱠᱩᱲᱤᱭᱟᱜ ᱟᱹᱰᱤ ᱜᱟᱱ ᱵᱳᱭ ᱢᱮᱱᱟᱜ ᱛᱟᱭᱟ᱾ ᱡᱩᱫᱤ ᱛᱟᱯᱟᱢ ᱫᱷᱟᱨᱟᱜᱼᱟᱭ᱾ ᱟᱨ ᱛᱮᱦᱮᱧ ᱫᱚ ᱟᱫᱚ ᱰᱤᱱᱟᱨ ᱨᱮ ᱪᱮᱫ ᱛᱟᱦᱮᱸ ᱞᱮᱱ ᱛᱟᱵᱤᱱᱟ? ᱪᱮᱫ ᱩᱛᱩ ᱠᱚ? ᱛᱮᱞ ᱞᱩᱴᱤ ᱠᱟᱛᱮ ᱨᱚᱦᱚᱲ ᱠᱚᱭᱚᱜ ᱠᱟᱱᱟ᱾ हमारे पास ज्यादा वक्त नहीं है। एक और मौत तो यहाँ आने वाला है। वापस जाना होगा। ये जरूरी है कि हम स्काई टावर को बंद करें। इसके कहने से तो जिंदा बचे। तो फिर हो जाए। ᱥᱚᱧᱡᱚᱭ ᱦᱮᱢᱵᱨᱚᱢ, ᱚᱠᱟ ᱠᱷᱚᱱᱮᱢ ᱞᱟᱹᱭᱮᱜᱼᱟ? ᱡᱚᱱᱥᱚᱱ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ, ᱟᱢ ᱫᱚ ᱚᱠᱟ ᱠᱷᱚᱱᱮᱢ ᱞᱟᱹᱭᱮᱜᱼᱟ? ᱟᱨ ᱠᱮ ᱵᱟᱝ ᱜᱮ, ᱡᱚᱢ ᱠᱚᱫᱚ ᱟᱹᱣᱨᱤᱭᱟ᱾ ᱟᱯᱮ ᱠᱚ ᱥᱟᱞᱟᱜ ᱞᱟᱭᱤᱵᱷ ᱤᱧ ᱠᱞᱳᱡᱟ, ᱛᱟᱨᱯᱚᱨ ᱠᱤᱪᱷᱩ ᱠᱟᱹᱢᱤ ᱢᱮᱱᱟᱜ ᱱᱤ, ᱤᱧᱟᱹᱜ ᱡᱚᱢ ᱵᱟᱲᱟ ᱫᱚ ᱥᱮᱭ 10:30, 11᱾ ᱨᱟᱡᱮᱥ ᱠᱩᱢᱟᱨ ᱴᱩᱰᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱟᱯᱮ ᱚᱱᱛᱮᱱᱟᱜ ᱠᱚ ᱣᱮᱫᱟᱨ ᱠᱚ ᱪᱮᱫ ᱞᱮᱠᱟ? ᱦᱚᱭ ᱡᱟᱹᱯᱩᱫ ᱠᱚ, ᱢᱟᱱᱮ ᱦᱚᱭ ᱫᱟᱜ ᱠᱚ ᱥᱮᱴᱮᱨ ᱟᱠᱟᱫᱼᱟᱭ ᱥᱮ ᱵᱟᱝ ᱜᱮ ᱚᱱᱛᱮ ᱫᱚ? ᱦᱤᱱᱫᱤ ᱫᱚ ᱠᱷᱩᱵ ᱮᱠᱴᱟ ᱵᱟᱹᱧ ᱞᱟᱹᱭ ᱫᱟᱲᱮᱭᱟᱜ ᱜᱮᱭᱟ, ᱡᱚᱱᱥᱚᱱ᱾ ᱪᱚᱞᱚ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ ᱨᱟᱡᱮᱥ ᱠᱩᱢᱟᱨ ᱴᱩᱰᱩ, ᱟᱨ ᱚᱱᱛᱮ ᱥᱟᱭᱠᱞᱳᱱ ᱠᱚ ᱥᱮᱴᱮᱨ ᱟᱠᱟᱫᱼᱟᱭ ᱥᱮ ᱪᱮᱫ? ᱦᱚᱭ ᱫᱟᱜ ᱠᱚ? भाई, उन लोगों ने आपका पीछा करने के लिए कहा है। ये तो उसी का आदमी है। तब हम गए काम से। वो लोगों को लेकर आया। वो तेरे कारिया भेज को फोन लगा जल्दी से। स्विच ऑफ करके बैठा है, ठीक है? एक आइडिया। गिरेंगे को फोन करते हैं। आया गिरेंगे। उतरो। ᱟᱨ ᱠᱮ, ᱟᱪᱪᱷᱟ, ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ वर्ल्ड तेरी मेरे। ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ ᱟᱹᱞᱤᱧ ᱫᱚ᱾ टिमोन और पुम्बा कहाँ से आए हो? हमारा कोई भी कोड नेम नहीं है, सर। ᱟᱪᱪᱷᱟ, ᱟᱪᱪᱷᱟ, ᱦᱮᱸ, ᱦᱮᱸ, ᱮᱠᱮ ᱛᱮᱦᱚᱸ ᱛᱮᱦᱮᱧ ᱢᱟ ᱟᱹᱰᱤ ᱜᱟᱱ ᱦᱚᱲ ᱜᱮ ᱵᱟᱠᱚ ᱡᱚᱢ ᱜᱮᱭᱟ ᱠᱚ᱾ ᱪᱚᱞᱚ, ᱛᱚ ᱚᱱᱟ ᱫᱚ ᱟᱵᱚ ᱱᱤᱡᱮᱨᱟᱜ ᱱᱟᱯᱟᱭ ᱠᱷᱟᱹᱛᱤᱨ ᱜᱮ ᱵᱟᱵᱚ ᱡᱚᱢ ᱜᱮᱭᱟ᱾ ᱱᱟᱯᱟᱭ ᱠᱟᱛᱷᱟ ᱠᱟᱱᱟ ᱚᱱᱟ ᱦᱚᱸ᱾ ᱨᱩᱯᱞᱟᱞ ᱵᱟᱥᱠᱮ᱾ गाड़ी अच्छी लगी इसलिए फॉलो किया। ᱠᱤᱥᱠᱩ ᱵᱤᱡᱚᱭ, ᱡᱚᱦᱟᱨ ᱜᱮ᱾ तुझे नहीं पता। बिल्कुल नहीं, sir. No idea at all. ᱡᱚᱦᱟᱨ ᱜᱮ᱾ पाउडर क्या है, सर? ग्लूकोज है क्या? नहीं, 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 बेबी पाउडर होगी, है ना जीजा? अरे, ये ऑलरेडी इसको सोलोमन सर बोल चुका है। ᱯᱨᱚᱢᱳᱫ ᱠᱩᱢᱟᱨ, ᱡᱚᱦᱟᱨ ᱜᱮ᱾ सुन बे। ᱟᱨ ᱠᱮ, ᱟᱫᱚ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱟᱨ ᱠᱮ? जन्म कुंडली निकाल के फिर मारूंगा। और दूसरा, ᱟᱨ ᱠᱮ ᱯᱨᱚᱰᱟᱠᱥᱚᱱ᱾ मारने के बाद जन्म कुंडली बनाऊंगा। सर, दोनों ऑप्शन में मार तो खाना ही पड़ेगा ना, सर? मेरे ऑप्शन ऐसे ही होते हैं। सर, सर, ऐसा कुछ मत कीजिए, हम लोग बहुत शरीफ लोग हैं। सर, सर, मैं सब कुछ बताता हूँ, सब बताते हैं आपको। जीजा, बोलिए ना, जल्दी बोलो, तो बनाने वाला क्या? बहुत जल्दी। एक्चुअली मैं दुबई से हूँ, सर, और ये मेरी जीजा है। ᱟᱨ ᱠᱮ ᱥᱮᱴᱮᱨᱚᱜ ᱠᱟᱱᱟ, ᱥᱮᱴᱮᱨᱚᱜ ᱠᱟᱱᱟ ᱟᱨ ᱟᱞᱮ ᱦᱚᱸ ᱱᱟᱜ ᱮ ᱟᱹᱫᱤ ᱛᱟᱨᱟ ᱞᱮᱜᱮᱭᱟ ᱢᱚᱱᱮ ᱦᱩᱭᱩᱜ ᱠᱟᱱᱟ᱾ ᱱᱤᱭᱟᱹ ᱞᱟᱦᱟ ᱨᱮᱦᱚᱸ ᱡᱚᱠᱷᱚᱱ ᱟᱢᱯᱷᱟᱱ ᱦᱤᱡᱩᱜ ᱠᱟᱱ ᱛᱟᱦᱮᱸᱫ, ᱛᱚᱠᱷᱚᱱ ᱦᱚᱸ ᱞᱟᱹᱭᱮᱫ ᱜᱮ ᱛᱟᱦᱮᱸᱫ ᱠᱚ ᱡᱮ ᱱᱚᱫᱤᱭᱟ ᱫᱚ ᱵᱟᱭ ᱞᱮᱵᱮᱫᱟᱭ ᱱᱟᱜ, ᱠᱤᱱᱛᱩ ᱵᱟᱴ ᱱᱚᱫᱤᱭᱟ ᱦᱚᱸ ᱞᱮᱵᱮᱫ ᱤᱫᱤ ᱠᱮᱫ ᱜᱮᱭᱟᱭ᱾ ᱟᱪᱪᱷᱟ, ᱨᱟᱡᱮᱥ ᱠᱩᱢᱟᱨ ᱴᱩᱰᱩ, ᱵᱤᱦᱟᱨ ᱠᱷᱚᱱ ᱵᱤᱱ ᱞᱟᱹᱭᱮᱫᱼᱟ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ? ᱟᱨ ᱠᱮ ᱯᱨᱚᱰᱟᱠᱥᱚᱱ, ᱟᱪᱪᱷᱟ, ᱵᱷᱚᱸᱡᱽ ᱫᱤᱥᱚᱢ ᱠᱷᱚᱱ ᱵᱟ, ᱩᱲᱤᱥᱥᱟ, ᱪᱚᱞᱚ᱾ ᱚᱱᱟ ᱢᱟ ᱤᱧᱟᱹᱜ ᱦᱚᱸ ᱫᱤᱥᱚᱢ ᱚᱲᱟᱜ ᱠᱟᱱᱟ᱾ ᱵᱟᱝ ᱜᱮ ᱯᱨᱚᱢᱳᱫ ᱠᱩᱢᱟᱨ, ᱡᱚᱢ ᱠᱚᱫᱚ ᱟᱹᱣᱨᱤᱭᱟ ᱱᱤᱛ ᱦᱚᱸ᱾ ᱟᱨ ᱟᱯᱮ ᱯᱮ ᱡᱚᱢ ᱠᱮᱜᱼᱟ ᱥᱮ ᱪᱮᱫ? हाँ जी सर। मार्केट में आज तक ये नाम नहीं सुना। हाँ, देखो कैसी बात है। अब्दुल। ᱥᱩᱵᱷᱟᱥ ᱢᱩᱨᱢᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ, ᱥᱩᱵᱷᱟᱥ ᱢᱩᱨᱢᱩ? डिपार्टमेंट के डेटाबेस में चेक करो, क्या पता चलता है बताओ। अरे ये भी कोई बात है? जिसको अपने ऊपर भरोसा ही नहीं है, उसके साथ अपन क्या बिजनेस करेंगे? चलो रे। हो जाए, हो जाएगा, भरोसा भी हो जाएगा। ᱪᱮᱫ ᱯᱮ ᱩᱛᱩ ᱠᱮᱜᱼᱟ ᱯᱨᱚᱢᱳᱫ ᱠᱩᱢᱟᱨ ᱟᱫᱚ ᱛᱮᱦᱮᱧ ᱫᱚ? कंफर्मेशन आने के बाद कहाँ जाना है, मैं डिसाइड ᱡᱷᱟᱲᱠᱷᱚᱸᱰ ᱯᱟᱹᱠᱩᱲ ᱠᱷᱚᱱ ᱟᱹᱰᱤ ᱟᱹᱰᱤ ᱥᱟᱨᱦᱟᱣ᱾ ᱟᱨ ᱡᱚᱢ ᱵᱟᱲᱟ ᱠᱚ ᱦᱩᱭ ᱠᱟᱱᱟ ᱥᱮ ᱵᱟᱝ ᱜᱮ? भाई, क्या हुआ? बहुत ही डेंजरस स्मगलर है। 100 करोड़ कोकीन की स्मगलिंग के लिए जेल भी जा चुका है। अगर शॉर्ट में कहूँ तो इंडिया का पाब्लो एस्कोबार है। ᱟᱹᱰᱤ ᱱᱟᱯᱟᱭ ᱯᱨᱚᱢᱳᱫ ᱠᱩᱢᱟᱨ, ᱟᱹᱰᱤ ᱱᱟᱯᱟᱭ᱾ सारा नाम रिकॉर्ड्स में भी है। गुड। सोलोमन भाई, ᱫᱤᱯᱩ, ᱞᱩᱜᱩᱵᱩᱨᱩ ᱢᱟ ᱥᱮᱴᱮᱨ ᱨᱮᱱᱟᱜ ᱠᱟᱛᱷᱟ ᱜᱮ ᱠᱟᱱᱟ, ᱱᱤᱛ ᱦᱚᱸ ᱴᱤᱠᱤᱴ ᱜᱮ ᱟᱹᱣᱨᱤ ᱞᱤᱧ ᱧᱟᱢᱟ᱾ ᱡᱟᱦᱟᱸ ᱵᱟᱥ ᱠᱚ ᱟᱲᱟᱜᱮᱜᱼᱟ ᱟᱨᱠᱤ, ᱱᱤᱛ ᱦᱚᱸ ᱴᱤᱠᱤᱴ ᱜᱮ ᱟᱹᱣᱨᱤ ᱞᱤᱧ ᱧᱟᱢᱟ᱾ ᱛᱚᱵᱮ ᱥᱮᱴᱮᱨ ᱨᱮᱱᱟᱜ ᱞᱤᱧ ᱪᱮᱥᱴᱟᱭᱮᱜᱼᱟ᱾ ᱦᱩᱭᱩᱜ ᱠᱟᱱ ᱜᱮᱭᱟ RK production. ᱟᱵᱚ ᱩᱲᱤᱥᱥᱟ ᱥᱮᱱ ᱦᱚᱸ ᱦᱩᱭᱩᱜ ᱠᱟᱱ ᱜᱮᱭᱟ ᱛᱚ ᱱᱤᱛᱚᱜ ᱢᱟ᱾ ᱩᱲᱤᱥᱥᱟ ᱥᱮᱱ ᱨᱮᱱᱟᱜ ᱦᱟᱞ ᱦᱚᱸᱛᱚ ᱚᱱᱟᱜᱮ᱾ ᱠᱷᱚᱵᱚᱨ ᱦᱟᱛᱟᱣ ᱦᱩᱭ ᱞᱮᱱᱟ ᱢᱤᱫ ᱫᱷᱟᱣ᱾ Thank you ᱥᱩᱵᱷᱟᱥ ᱢᱩᱨᱢᱩ, ᱟᱹᱰᱤ ᱟᱹᱰᱤ ᱥᱟᱨᱦᱟᱣ᱾ ᱟᱪᱪᱷᱟ, ᱛᱮᱦᱮᱧ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱤᱧᱟᱹᱜ ᱴᱟᱭᱤᱢ ᱟᱨ ᱚᱠᱛᱚ ᱦᱚᱸ ᱪᱟᱵᱟᱭᱮᱱ ᱛᱤᱧᱟᱹ, ᱛᱚ ᱱᱮᱠᱥᱴ ᱮᱯᱤᱥᱳᱰ ᱨᱮ ᱦᱤᱡᱩᱜ ᱛᱟᱵᱚ ᱯᱮ᱾ ᱛᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ लेकिन वहाँ जाकर अपना धंधा बढ़ा कर आया तो उससे हमको क्या है? सोलोमन ने तो अकल दिया ना। अच्छा, पता तो हो गया। एक बड़ी डील के लिए वो ड्रग्स इकट्ठा कर रहा है, इसलिए मैं यहाँ जाल फेंका। लेकिन मच्छी फंसाने के लिए थोड़ा